ᱱᱤᱭᱟᱹ ᱯᱚᱨᱮ ᱫᱚ ᱱᱚᱰᱮ ᱥᱠᱩᱞ ᱨᱮᱱᱟᱜ ᱠᱟᱛᱷᱟ ᱯᱮ ᱨᱟᱠᱟᱵ ᱞᱮᱜᱼᱟ, ᱡᱮ ᱚᱠᱟ ᱞᱮᱠᱟᱛᱮ ᱱᱚᱣᱟ ᱥᱠᱩᱞ ᱯᱮ ᱥᱟᱱᱛᱟᱲᱤ ᱢᱤᱰᱤᱭᱟᱢᱟ, ᱥᱮ ᱱᱚᱰᱮ ᱥᱟᱱᱛᱟᱲᱤ ᱢᱟᱪᱮᱫ ᱚᱠᱟ ᱞᱮᱠᱟᱛᱮ ᱟᱹᱜᱩ ᱜᱟᱱᱚᱜᱼᱟ, ᱥᱠᱩᱞ ᱚᱠᱟ ᱞᱮᱠᱟᱛᱮ ᱟᱹᱫᱟᱹᱭᱚᱜᱼᱟ, ᱚᱱᱟ ᱨᱮᱱᱟᱜ ᱫᱚ ᱥᱤᱥᱴᱮᱢ ᱢᱮᱱᱟᱜᱼᱟ᱾ ᱦᱮᱸ, ᱱᱚᱣᱟ ᱨᱮᱱᱟᱜ ᱢᱤᱫᱴᱟᱝ ᱩᱫᱟᱦᱚᱨᱚᱱ ᱦᱟᱸᱜ ᱥᱟᱢᱟᱝ ᱨᱤᱧ ᱞᱟᱹᱭ ᱟᱯᱮᱭᱟ᱾ ᱛᱟᱦᱚᱞᱮ ᱱᱚᱣᱟ ᱵᱟᱨᱮ ᱛᱮᱫᱚ ᱡᱮ ᱟᱵᱚ ᱱᱚᱣᱟ ᱚᱠᱟ ᱞᱮᱠᱟ ᱵᱚ ᱟᱹᱫᱟᱹᱭᱟ, ᱮᱠᱫᱚᱢ ᱥᱟᱢᱟᱱᱱᱚ ᱠᱟᱛᱷᱟ ᱠᱟᱱᱟ᱾ ᱜᱚᱢᱠᱮ ᱡᱟᱦᱟᱸᱭ ᱞᱟᱹᱭ ᱠᱮᱜᱼᱟ ᱰᱚᱠᱩᱢᱮᱱᱴᱮᱥᱚᱱ, ᱥᱚᱨᱠᱟᱨᱤ ᱠᱟᱹᱢᱤ ᱡᱩᱫᱤ ᱡᱟᱦᱟᱸᱭ ᱟᱹᱫᱟᱹᱭ ᱥᱟᱱᱟᱭᱮᱫ ᱵᱚᱱᱟ, ᱰᱚᱠᱩᱢᱮᱱᱴᱮᱥᱚᱱ ᱵᱚ ᱪᱮᱫᱚᱜ ᱢᱟ, ᱵᱟᱝᱠᱷᱟᱱ ᱫᱚ ᱠᱟᱹᱢᱤ ᱟᱹᱫᱟᱹᱭ ᱜᱮ ᱵᱟᱝ ᱜᱟᱱᱚᱜᱼᱟ᱾ ᱱᱤᱭᱟᱹ ᱡᱤᱱᱤᱥᱴᱟ ᱮᱠᱫᱚᱢ ᱥᱟᱯᱷᱟ ᱥᱟᱹᱯᱷᱤ ᱵᱚ ᱵᱩᱡᱽ ᱢᱟ᱾ ᱪᱮᱛᱟᱱ ᱞᱮᱵᱮᱞ ᱡᱟᱦᱟᱸ ᱨᱮᱜᱮᱢ ᱪᱟᱞᱟᱜᱼᱟ, ᱩᱱᱤ ᱢᱮᱛᱟᱢᱟ, "ᱪᱮᱫ ᱮᱢ ᱪᱤᱠᱟᱹ ᱟᱠᱟᱫ ᱱᱚᱣᱟ ᱠᱷᱟᱹᱛᱤᱨ? ᱮᱯᱞᱤᱠᱮᱥᱚᱱ ᱟᱠᱟᱫ ᱟᱢ? ᱚᱠᱚᱭᱮᱢ ᱢᱮᱱ ᱟᱠᱟᱫ ᱫᱮᱭᱟ?" ᱟᱢ ᱡᱮᱢ ᱮᱯᱞᱤᱠᱮᱥᱚᱱ ᱟᱠᱟᱫ, ᱟᱢ ᱨᱤᱥᱤᱵᱷ ᱮᱢ ᱦᱟᱛᱟᱣ ᱟᱠᱟᱫ, ᱛᱚ ᱩᱱᱤᱢ ᱮᱢ ᱟᱠᱟᱫ ᱫᱮᱭᱟ ᱢᱮᱱᱛᱮ ᱛᱮᱦᱮᱧ ᱤᱧ ᱡᱟᱦᱟᱸᱭ ᱜᱤᱧ ᱢᱮᱛᱟᱫ ᱫᱮᱭᱟ ᱢᱚᱪᱟ ᱠᱟᱛᱷᱟ ᱛᱮ, ᱢᱚᱪᱟ ᱠᱟᱛᱷᱟ ᱢᱟ ᱵᱟᱝ ᱜᱟᱱᱚᱜᱼᱟ᱾ ᱤᱧ ᱪᱤᱴᱷᱤᱧ ᱮᱢ ᱟᱠᱟᱫ ᱫᱮᱭᱟ, ᱟᱵᱮᱫᱚᱱᱤᱧ ᱮᱢ ᱟᱠᱟᱫ ᱫᱮᱭᱟ, ᱩᱱᱤ ᱡᱮ ᱟᱵᱮᱫᱚᱱᱤᱧ ᱮᱢ ᱟᱠᱟᱫ ᱫᱮᱜᱮᱭᱟ, ᱚᱱᱟ ᱨᱮᱱᱟᱜ ᱫᱚ ᱢᱤᱫᱴᱮᱱ ᱨᱤᱥᱤᱵᱷ ᱫᱚᱨᱠᱟᱨ᱾ ᱱᱚᱣᱟ ᱥᱤᱥᱴᱮᱢ ᱫᱚ ᱱᱤᱭᱟᱹ ᱜᱮ ᱠᱟᱱᱟ᱾ ᱱᱤᱭᱟᱹ ᱯᱚᱨᱮ ᱟᱨᱦᱚᱸ ᱵᱟᱝ ᱜᱟᱱᱚᱜ ᱠᱟᱱᱟ, ᱛᱟᱦᱚᱞᱮ ᱚᱸᱰᱮ ᱤᱱᱟᱹ ᱯᱚᱨᱮ ᱚᱠᱟ ᱨᱮᱵᱚ ᱪᱟᱞᱟᱜᱼᱟ? ᱤᱱᱟᱹ ᱯᱚᱨᱮ ᱟᱨᱦᱚᱸ ᱚᱠᱚᱭ ᱴᱷᱮᱱ ᱪᱟᱞᱟᱜ ᱟᱵᱚ? ᱚᱠᱚᱭ ᱴᱷᱮᱱ ᱟᱵᱚ ᱨᱚᱲᱟ? ᱢᱤᱰᱤᱭᱟ ᱦᱟᱜ ᱜᱚᱲᱚ ᱵᱚ ᱦᱟᱛᱟᱣᱟ᱾ ᱱᱚᱝᱠᱟᱱ ᱟᱹᱰᱤ ᱠᱤᱪᱷᱩ ᱠᱟᱛᱷᱟ ᱢᱮᱱᱟᱜᱼᱟ, ᱡᱟᱦᱟᱸ ᱫᱚ ᱢᱤᱫ ᱫᱤᱱ ᱨᱮᱫᱚ ᱵᱟᱵᱚ ᱟᱞᱳᱪᱚᱱᱟ ᱫᱟᱲᱮᱭᱟᱜᱼᱟ᱾ ᱡᱟᱦᱟᱸ ᱠᱚ ᱞᱟᱹᱭ ᱟᱠᱟᱫ ᱵᱚᱱᱟ ᱮᱠᱫᱚᱢ ᱥᱚᱴᱷᱤᱠ ᱠᱟᱛᱷᱟ᱾ ᱵᱟᱹᱭ ᱵᱟᱹᱭ ᱛᱮᱵᱚ ᱠᱟᱹᱢᱤ ᱢᱟ, ᱠᱟᱹᱢᱤ ᱵᱚ ᱮᱦᱚᱵ ᱢᱟ, ᱥᱩᱨ ᱨᱮ ᱢᱮᱱᱟᱜ ᱵᱚᱱ ᱜᱮᱭᱟ᱾ ᱮᱵᱚᱝ ᱢᱟᱱᱮ ᱢᱤᱫᱴᱟᱝ ᱡᱚᱛᱚ ᱠᱷᱚᱱ ᱢᱟᱱᱮ ᱟᱯᱮᱭᱟᱜ ᱱᱚᱰᱮᱱᱟᱜ ᱯᱞᱟᱥ ᱯᱚᱭᱮᱱᱴ ᱫᱚ ᱚᱧᱪᱚᱞ ᱚᱯᱷᱤᱥ ᱡᱟᱯᱟᱜ ᱨᱮ, ᱵᱞᱚᱠ ᱚᱯᱷᱤᱥ ᱡᱟᱯᱟᱜ ᱨᱮ, ᱡᱮᱞᱟ ᱨᱮᱱᱟᱜ ᱚᱯᱷᱤᱥ ᱡᱟᱯᱟᱜ ᱨᱮ, ᱵᱷᱟᱵᱟᱣ ᱯᱮ ᱡᱟᱦᱟᱸᱭ ᱠᱚ ᱜᱚᱲᱵᱮᱛᱟ 2 ᱠᱚᱨᱮ ᱢᱮᱱᱟᱜ ᱠᱚᱣᱟ, ᱡᱟᱦᱟᱸᱭ ᱜᱚᱲᱵᱮᱛᱟ ᱨᱮ ᱢᱮᱱᱟᱭᱟ, ᱩᱱᱤ ᱡᱮᱞᱟ ᱚᱯᱷᱤᱥ ᱦᱤᱡᱩᱜ ᱞᱟᱹᱜᱤᱫ ᱛᱤᱱᱟᱹᱜ ᱡᱷᱟᱹᱞ ᱞᱟᱜᱟᱣ ᱟᱭᱟ? ᱟᱵᱚ ᱢᱟ ᱡᱚᱛᱚ ᱡᱟᱯᱟᱜ ᱨᱮ ᱢᱮᱱᱟᱜ ᱵᱚᱱᱟ᱾ ᱪᱮᱫ ᱦᱚᱸ ᱵᱟᱝᱜᱮ, ᱢᱟᱱᱮ ᱵᱟᱠᱚ ᱢᱮᱱᱟ, ᱚᱱᱮ ᱫᱚᱠᱛᱟ ᱤᱭᱟᱹ ᱞᱮᱠᱟ, ᱪᱟ ᱯᱩᱸᱜᱤ ᱧᱩ ᱞᱮᱠᱟ ᱥᱮᱱ ᱠᱟᱛᱮ ᱚᱸᱰᱮ ᱠᱩᱞᱤ ᱠᱟᱛᱮ ᱵᱚ ᱦᱮᱡ ᱫᱟᱲᱮᱭᱟᱜᱼᱟ᱾ ᱛᱟᱦᱚᱞᱮ ᱱᱮᱰᱮ ᱡᱩᱫᱤ ᱵᱟᱵᱚ ᱠᱩᱞᱤ ᱫᱟᱲᱮᱭᱟᱠᱚᱣᱟ, ᱛᱟᱦᱚᱞᱮ ᱟᱫᱚ ᱱᱚᱣᱟ ᱠᱚ ᱜᱟᱞᱢᱟᱨᱟᱣ ᱨᱮᱱᱟᱜ ᱠᱳᱱᱳ ᱢᱟᱱᱮ ᱜᱮ ᱵᱟᱝ ᱨᱟᱠᱟᱵᱼᱟ᱾ ᱟᱨ ᱢᱤᱫᱴᱟᱝ ᱠᱟᱛᱷᱟᱧ ᱢᱮᱱᱟ, ᱥᱩᱫᱷᱩ ᱱᱚᱣᱟ ᱠᱚ ᱥᱩᱢᱩᱝ ᱫᱚ ᱵᱟᱝ, ᱱᱚᱰᱮ ᱢᱟ ᱥᱩᱫᱷᱩ ᱵᱷᱟᱛᱟ ᱟᱨ ᱥᱠᱤᱢ ᱵᱚ ᱜᱟᱞᱢᱟᱨᱟᱣ ᱠᱮᱜᱼᱟ᱾ ᱟᱵᱚᱣᱟᱜ ᱡᱤᱵᱚᱱ ᱠᱤ ᱥᱩᱫᱷᱩ ᱵᱷᱟᱛᱟ ᱟᱨ ᱥᱠᱤᱢ ᱛᱮᱜᱮ ᱵᱚ ᱠᱟᱴᱟᱣᱟ? ᱟᱵᱚ ᱱᱤᱡᱮ ᱛᱮᱫᱚ ᱪᱮᱫ ᱦᱚᱸ ᱵᱟᱵᱚ ᱪᱤᱠᱟᱹᱭᱟ? ᱱᱤᱡᱮᱛᱮ ᱛᱤᱸᱜᱩ ᱠᱮᱴᱮᱡ ᱨᱮᱱᱟᱜ ᱢᱟ ᱮᱠᱟᱱᱛᱚ ᱫᱚᱨᱠᱟᱨᱚᱜ ᱠᱟᱱᱟ᱾ ᱟᱫᱚ ᱦᱚᱸᱜᱼᱚ ᱱᱟ ᱠᱚᱜᱮ ᱵᱩᱫ ᱟᱹᱠᱤᱞ ᱜᱮ ᱩᱭᱦᱟᱹᱨ ᱵᱟᱝ ᱦᱩᱭ ᱟᱠᱟᱱᱟ᱾ ᱡᱟᱦᱟᱸᱭ ᱠᱚ ᱮᱱᱟᱝ ᱜᱮ ᱠᱤᱪᱷᱩ ᱜᱟᱱ ᱡᱩᱣᱟᱹᱱ ᱠᱚᱲᱟ ᱠᱚᱫᱚᱧ ᱧᱮᱞ ᱠᱮᱫ ᱠᱚᱜᱮᱭᱟ, ᱟᱫᱚ ᱵᱟᱹᱭ ᱵᱟᱹᱭ ᱛᱮ ᱚᱠᱚᱭ ᱠᱚᱪᱚ ᱠᱚ ᱦᱟᱱᱛᱮ ᱱᱟᱛᱮ ᱵᱟᱲᱟᱜ ᱠᱟᱱᱟ, ᱤᱧ ᱚᱱᱟᱜᱤᱧ ᱞᱚᱠᱠᱷᱚ ᱫᱚᱧ ᱞᱚᱠᱠᱷᱚᱭᱮᱫᱟ᱾ ᱠᱟᱨᱚᱱ ᱡᱟᱦᱟᱸ ᱱᱤᱛᱚᱜ ᱰᱤᱡᱤᱴᱟᱞ ᱨᱮᱱᱟᱜ ᱠᱟᱛᱷᱟ ᱨᱟᱠᱟᱵ ᱠᱟᱱᱟ, ᱡᱟᱦᱟᱸᱭ ᱠᱚ ᱱᱚᱝᱠᱟᱱ ᱢᱤᱱᱤᱢᱟᱢ ᱱᱤᱝᱠᱟᱱᱟᱜ ᱯᱷᱳᱱ ᱨᱮᱦᱚᱸ ᱡᱩᱫᱤ ᱵᱟᱯᱮ ᱥᱟᱵ ᱟᱠᱟᱫᱼᱟ, ᱛᱟᱦᱚᱞᱮ ᱚᱱᱟ ᱠᱟᱛᱷᱟ ᱠᱚᱫᱚ ᱱᱟᱦᱟᱜ ᱵᱟᱝ ᱯᱮ ᱵᱩᱡᱽ ᱫᱟᱲᱮᱭᱟᱜᱼᱟ ᱞᱚᱜᱚᱱ᱾ ᱛᱮᱦᱮᱧ ᱫᱚ ᱡᱟᱦᱟᱸᱭ ᱴᱷᱮᱱ ᱱᱤᱭᱟᱹ ᱢᱮᱱᱟᱜᱼᱟ, ᱚᱱᱛᱚᱛᱚ ᱫᱩᱱᱤᱭᱟᱹ ᱨᱮᱱᱟᱜ ᱡᱚᱛᱚ ᱠᱷᱚᱵᱚᱨ ᱩᱱᱤ ᱧᱮᱞ ᱫᱟᱲᱮᱭᱟᱜᱼᱟᱭ᱾ ᱢᱮᱱᱠᱷᱟᱱ ᱠᱩᱠᱞᱤ ᱫᱚ ᱱᱚᱣᱟ ᱜᱮ ᱡᱮ ᱱᱚᱣᱟ ᱪᱮᱫ ᱞᱟᱹᱜᱤᱫ ᱮ ᱵᱮᱵᱚᱦᱟᱨᱮᱜᱼᱟ? ᱥᱩᱫᱷᱩ ᱯᱟᱪᱷᱮ ᱥᱤᱱᱮᱢᱟᱭ ᱧᱮᱞᱮᱜᱼᱟ, ᱥᱩᱫᱷᱩ ᱯᱟᱪᱷᱮ ᱯᱷᱳᱱᱮᱜᱼᱟᱭ, ᱱᱤᱭᱟᱹ ᱛᱮᱜᱮ ᱯᱟᱪᱷᱮ ᱥᱚᱢᱚᱭ ᱫᱚᱭ ᱠᱷᱟᱸᱰᱟᱣᱮᱜᱼᱟ? ᱱᱚᱣᱟ ᱠᱤ ᱠᱟᱹᱢᱤ ᱨᱮ ᱞᱟᱜᱟᱣᱮᱜᱼᱟᱭ? ᱱᱚᱣᱟ ᱵᱮᱵᱚᱦᱟᱨ ᱠᱟᱛᱮ ᱨᱳᱡᱽᱜᱟᱨ ᱦᱚᱸ ᱨᱳᱡᱽᱜᱟᱨᱚᱜ ᱠᱟᱱᱟ, ᱡᱩᱫᱤ ᱯᱮ ᱵᱟᱲᱟᱭ ᱠᱷᱟᱱ᱾ ᱛᱟᱦᱞᱮ ᱱᱚᱰᱮ ᱡᱟᱦᱟᱸᱭ ᱢᱟᱹᱡᱷᱤ ᱵᱟᱵᱟ ᱢᱮᱱᱟᱜ ᱯᱮᱭᱟ, ᱡᱚᱛᱚ ᱴᱷᱮᱱ ᱟᱨ ᱢᱤᱫ ᱫᱷᱟᱣ ᱤᱧ ᱱᱮᱦᱚᱨᱟ ᱡᱮ ᱚᱱᱛᱚᱛᱚ ᱡᱩᱣᱟᱹᱱ ᱠᱚᱫᱚ ᱠᱟᱹᱡ ᱱᱟᱦᱟᱜ ᱟᱹᱜᱩ ᱠᱚᱣᱟ ᱵᱚ ᱛᱟᱞᱟᱨᱮ, ᱚᱱᱛᱚᱛᱚ ᱤᱧ 20 ᱠᱷᱚᱱ 25 ᱢᱤᱱᱤᱴ ᱵᱟᱠᱷᱟᱱ ᱟᱫᱷᱟ ᱜᱷᱚᱱᱴᱟ ᱤᱧ ᱥᱚᱢᱚᱭ ᱤᱢᱟᱹᱧ ᱯᱮ, ᱩᱱᱠᱩ ᱠᱚ ᱥᱟᱞᱟᱜ ᱠᱟᱹᱡ ᱜᱟᱞᱢᱟᱨᱟᱣ ᱫᱚ ᱦᱩᱭᱩᱜᱼᱟ᱾ ᱠᱟᱨᱚᱱ ᱡᱟᱦᱟᱸᱭ ᱱᱤᱛᱚᱜ ᱯᱮ ᱵᱚᱭᱮᱥ ᱜᱚᱫ ᱟᱠᱟᱱ ᱛᱟᱵᱚᱣᱟ, ᱩᱱᱠᱩ ᱡᱩᱫᱤ ᱱᱤᱛᱚᱜ ᱰᱤᱡᱤᱴᱟᱞ ᱠᱟᱛᱷᱟᱧ ᱢᱮᱛᱟ ᱯᱮᱭᱟ, ᱚᱱᱟ ᱠᱟᱛᱷᱟ ᱵᱩᱡᱷᱟᱹᱣ ᱛᱮᱜᱮ ᱟᱹᱰᱤ ᱚᱠᱛᱚ ᱞᱟᱜᱟᱜᱼᱟ᱾ ᱛᱟᱦᱞᱮ ᱩᱱᱠᱩ ᱥᱟᱞᱟᱜ ᱫᱚ ᱚᱱᱛᱚᱛᱚ ᱱᱤᱭᱟᱹᱧ ᱜᱟᱞᱢᱟᱨᱟᱣ ᱫᱟᱲᱮᱭᱟᱜᱼᱟ ᱡᱮ ᱱᱚᱜᱼᱚᱭ ᱡᱮ ᱟᱨᱦᱚᱸ ᱜᱚᱢᱠᱮ ᱢᱮᱱ ᱠᱮᱜᱼᱟ ᱡᱮ ᱱᱚᱣᱟ ᱨᱮᱱᱟᱜ ᱛᱩᱱᱠᱷᱤ ᱛᱚᱞᱟᱥ, ᱱᱚᱣᱟ ᱨᱮᱱᱟᱜ ᱟᱨ ᱢᱤᱫᱴᱟᱝ ᱦᱚᱸ ᱩᱯᱟᱹᱭ ᱢᱮᱱᱟᱜᱼᱟ, ᱡᱟᱦᱟᱸ ᱫᱚ ᱟᱵᱚ ᱵᱚ ᱵᱟᱲᱟᱭᱟ ᱥᱮ ᱵᱟᱝ᱾ ᱱᱚᱰᱮ ᱛᱤᱱᱟᱹᱜ ᱦᱚᱲ ᱢᱮᱱᱟᱜ ᱵᱚᱱᱟ ᱡᱟᱦᱟᱸᱭ ᱯᱷᱮᱥᱵᱩᱠ ᱵᱚ ᱵᱮᱵᱚᱦᱟᱨᱟ? ᱵᱮᱵᱚᱦᱟᱨᱟ ᱵᱚ ᱥᱮ ᱵᱟᱵᱚ ᱵᱮᱵᱚᱦᱟᱨᱟ? ᱪᱮᱫ ᱞᱟᱹᱜᱤᱫ ᱵᱚ ᱵᱮᱵᱚᱦᱟᱨᱟ ᱯᱷᱮᱥᱵᱩᱠ? ᱥᱩᱫᱷᱩ ᱯᱷᱳᱴᱳ ᱟᱲᱟᱜ ᱞᱟᱹᱜᱤᱫ, ᱱᱤᱡᱮᱨᱟᱜ ᱢᱚᱪᱟ ᱜᱷᱚᱛᱮ ᱠᱟᱛᱮ ᱥᱩᱠᱨᱤ ᱞᱮᱠᱟ, ᱵᱷᱤᱲᱤ ᱞᱮᱠᱟ ᱱᱚᱝᱠᱟ ᱵᱟᱲᱟ ᱠᱟᱛᱮ ᱠᱷᱟᱹᱞᱤ ᱵᱚ ᱟᱯᱞᱳᱰᱟ, ᱦᱮᱸ? ᱛᱤᱱᱟᱹᱜ ᱪᱮᱦᱨᱟ ᱧᱮᱞᱚᱜ ᱠᱟᱱᱟ, ᱵᱟᱹᱧ ᱧᱮᱞᱚᱜ ᱠᱟᱱᱟ, ᱱᱚᱣᱟ ᱢᱤᱫᱴᱤᱡ ᱫᱤᱠ ᱠᱟᱱᱟ, ᱠᱚᱨᱟᱣᱮᱫᱼᱟ ᱠᱚ, ᱱᱚᱣᱟ ᱫᱚ ᱱᱟᱯᱟᱭ ᱠᱟᱛᱷᱟ ᱜᱮ᱾ ᱢᱮᱱᱠᱷᱟᱱ ᱱᱚᱜᱼᱚᱭ ᱡᱮ ᱟᱹᱛᱩ ᱨᱮ ᱱᱩᱱᱟᱹᱜ ᱥᱚᱢᱚᱥᱥᱟ ᱢᱮᱱᱟᱜᱼᱟ, ᱱᱚᱣᱟ ᱠᱚ ᱢᱤᱫ ᱫᱷᱟᱣ ᱜᱟᱱ ᱥᱟᱵ ᱨᱟᱠᱟᱵ ᱨᱮᱱᱟᱜ ᱵᱚ ᱩᱭᱦᱟᱹᱨ ᱟᱠᱟᱫᱼᱟ? ᱟᱞᱮ ᱛᱮᱦᱮᱧ ᱯᱟᱭᱤᱯ ᱞᱟᱭᱤᱱ ᱱᱚᱰᱮ ᱵᱟᱭ ᱦᱤᱡᱩᱜ ᱠᱟᱱᱟ, ᱡᱚᱛᱚ ᱦᱚᱲ ᱵᱚ ᱡᱟᱨᱣᱟᱭᱮᱱᱟ, ᱫᱩᱲᱩᱵ ᱮᱱᱟ ᱵᱚ, ᱚᱱᱟ ᱨᱮᱱᱟᱜ ᱵᱷᱤᱰᱤᱭᱳ ᱵᱚ ᱵᱮᱱᱟᱣ ᱠᱮᱜᱼᱟ ᱟᱨ ᱵᱚ ᱟᱲᱟᱜ ᱠᱮᱜᱼᱟ᱾ ᱛᱮᱦᱮᱧ ᱢᱤᱫᱴᱟᱝ ᱜᱚᱢᱠᱮ ᱞᱟᱹᱭ ᱠᱮᱜᱼᱟ, ᱚᱸᱰᱮ ᱚᱠᱟᱨᱮ ᱤᱭᱟᱹ ᱵᱟᱹᱱᱩᱜᱼᱟ, ᱯᱳᱞ ᱵᱟᱹᱱᱩᱜᱼᱟ, ᱠᱟᱴ ᱨᱮᱱᱟᱝ ᱢᱮᱱᱟᱜᱼᱟ᱾ ᱛᱟᱦᱞᱮ ᱱᱚᱣᱟ ᱫᱚ ᱚᱸᱰᱮ ᱢᱤᱫᱴᱟᱝ ᱫᱩᱲᱩᱵ ᱠᱟᱛᱮ, ᱜᱟᱞᱢᱟᱨᱟᱣ ᱠᱟᱛᱮ, ᱚᱱᱟ ᱵᱷᱤᱰᱤᱭᱳ ᱵᱮᱱᱟᱣ ᱠᱟᱛᱮ ᱵᱟᱵᱚ ᱟᱲᱟᱜ ᱫᱟᱲᱮᱭᱟᱜᱼᱟ ᱡᱮ ᱟᱞᱮ ᱱᱚᱣᱟ ᱟᱹᱛᱩ ᱨᱮ ᱱᱚᱣᱟ ᱡᱟᱭᱜᱟ ᱨᱮᱫᱚ ᱱᱩᱱᱟᱹᱜ ᱠᱚᱥᱴᱚ ᱛᱮᱞᱮ ᱪᱟᱞᱟᱜ, ᱯᱟᱨᱚᱢ ᱫᱤᱱ ᱛᱟᱞᱮ ᱪᱟᱞᱟᱜ ᱠᱟᱱᱟ, ᱱᱤᱭᱟᱹ ᱢᱤᱫᱴᱟᱝ ᱵᱟᱵᱚ ᱠᱚᱨᱟᱣ ᱫᱟᱲᱮᱭᱟᱜ ᱠᱟᱱᱟ᱾ ᱱᱚᱣᱟ ᱦᱚᱸᱛᱚ ᱩᱯᱟᱹᱭ ᱠᱟᱱᱟ᱾ ᱛᱮᱦᱮᱧ ᱫᱚ ᱥᱳᱥᱟᱞ ᱢᱤᱰᱤᱭᱟ ᱨᱮᱱᱟᱝ ᱵᱤᱥᱟᱞ ᱢᱟᱨᱟᱝ ᱤᱯᱷᱮᱠᱴ ᱛᱮᱦᱮᱧ ᱯᱟᱲᱟᱜ ᱠᱟᱱᱟ᱾ ᱨᱟᱡᱽᱡᱚ ᱥᱚᱨᱠᱟᱨ ᱦᱟᱹᱵᱤᱡ ᱱᱚᱣᱟ ᱠᱚᱭ ᱧᱮᱞ ᱠᱟᱛᱮ ᱱᱚᱣᱟ ᱨᱮᱱᱟᱝ ᱥᱚᱞᱩᱥᱚᱱ ᱮ ᱚᱰᱚᱠᱮᱜᱼᱟ, ᱱᱚᱣᱟ ᱯᱮ ᱵᱟᱲᱟᱭᱟ ᱛᱚ? ᱡᱟᱦᱟᱸ ᱛᱤᱱᱟᱹᱜ ᱜᱮ ᱠᱤᱪᱷᱩ ᱫᱤᱱ ᱞᱟᱦᱟ ᱦᱟᱛᱨᱚᱥ ᱨᱮᱱᱟᱝ ᱜᱷᱚᱴᱚᱱᱟ, ᱥᱩᱫᱷᱩ ᱠᱤ ᱴᱤᱵᱷᱤ ᱨᱮ ᱦᱚᱲ ᱠᱚ ᱧᱮᱞᱮᱜᱼᱟ, ᱱᱤᱭᱩᱡᱽ ᱪᱮᱱᱮᱞ ᱨᱮᱠᱚ ᱧᱮᱞᱮᱜᱼᱟ? ᱚᱱᱟ ᱠᱷᱚᱱ ᱡᱟᱹᱥᱛᱤ ᱢᱟ ᱥᱳᱥᱟᱞ ᱢᱤᱰᱤᱭᱟ ᱨᱮ, ᱯᱷᱮᱥᱵᱩᱠ, ᱤᱭᱩᱴᱤᱭᱩᱵ, ᱱᱚᱣᱟ ᱨᱮ ᱫᱟᱹᱲᱤᱜᱼᱟᱭ ᱠᱷᱚᱵᱚᱨ, ᱚᱱᱟ ᱨᱮᱱᱟᱜ ᱱᱤᱭᱩᱡᱽ᱾ ᱛᱟᱦᱞᱮ ᱟᱵᱚ ᱡᱩᱫᱤ ᱟᱵᱚᱣᱟᱜ ᱞᱟᱹᱜᱤᱫ ᱥᱩᱫᱷᱩ ᱟᱵᱚ ᱵᱚ ᱩᱭᱦᱟᱹᱨᱟ ᱦᱟᱛᱨᱚᱥ ᱨᱮᱱᱟᱜ ᱜᱮ ᱢᱟᱨᱟᱝ ᱜᱷᱚᱴᱚᱱᱟ ᱠᱟᱱᱟ, ᱟᱵᱚᱣᱟᱜ ᱫᱚ ᱠᱳᱱᱳ ᱜᱩᱨᱩᱛᱛᱚ ᱵᱟᱵᱚ ᱮᱢᱟ, ᱛᱟᱦᱞᱮ ᱫᱚ ᱠᱟᱹᱢᱤ ᱪᱤᱠᱟᱹᱛᱮ ᱦᱩᱭᱩᱜᱼᱟ? ᱡᱚᱛᱚ ᱡᱤᱱᱤᱥ ᱩᱯᱟᱹᱭ ᱢᱮᱱᱟᱜᱼᱟ, ᱵᱮᱵᱚᱥᱛᱷᱟ ᱢᱮᱱᱟᱜᱼᱟ, ᱟᱨ ᱥᱳᱥᱟᱞ ᱢᱤᱰᱤᱭᱟ ᱦᱮᱡ ᱠᱟᱛᱮ ᱢᱟ ᱟᱹᱰᱤ ᱜᱮ ᱥᱩᱵᱤᱫᱷᱟ ᱟᱠᱟᱱᱟ ᱵᱚ᱾ ᱱᱚᱣᱟ ᱡᱩᱫᱤ ᱵᱟᱵᱚ ᱵᱮᱵᱚᱦᱟᱨᱟ ᱟᱵᱚᱣᱟᱜ ᱠᱟᱹᱢᱤ ᱞᱟᱹᱜᱤᱫ ᱛᱮ, ᱛᱟᱦᱞᱮ ᱠᱟᱹᱢᱤ ᱟᱹᱫᱟᱹᱭ ᱫᱚ ᱟᱹᱰᱤ ᱜᱮ ᱢᱩᱥᱠᱤᱞᱟ᱾ ᱴᱷᱤᱠ ᱜᱮᱭᱟ, ᱥᱩᱵᱳᱫᱷ ᱜᱚᱢᱠᱮ ᱦᱮᱡ ᱟᱠᱟᱱᱟ ᱱᱚᱣᱟ ᱥᱠᱩᱞ ᱵᱟᱨᱮᱛᱮ, ᱚᱠᱟ ᱞᱮᱠᱟᱛᱮ ᱥᱟᱱᱛᱟᱞ ᱢᱤᱰᱤᱭᱟᱢ ᱵᱚ ᱠᱚᱨᱟᱣᱟ᱾ ᱥᱟᱯᱳᱡ ᱮᱦᱚᱵ ᱨᱮ ᱥᱟᱱᱛᱟᱞ ᱢᱤᱰᱤᱭᱟᱢ ᱵᱟᱭ ᱦᱩᱭᱩᱜ ᱠᱟᱱᱟ, ᱛᱟᱦᱞᱮ ᱱᱚᱰᱮ ᱡᱮ 100%, ᱱᱚᱰᱮ ᱢᱟ ᱯᱟᱞᱮ 100% ᱥᱟᱱᱛᱟᱲᱤ ᱛᱮ ᱨᱚᱨᱚᱲ ᱠᱚ ᱢᱟᱹᱭ ᱵᱟᱹᱵᱩ ᱢᱮᱱᱟᱜ ᱠᱚᱣᱟ, ᱛᱟᱦᱞᱮ ᱱᱚᱰᱮ ᱢᱟ ᱥᱟᱱᱛᱟᱲᱤ ᱛᱮ ᱵᱟᱲᱟᱭ ᱢᱟᱥᱴᱟᱨ ᱫᱚᱨᱠᱟᱨ ᱜᱮᱭᱟ᱾ ᱛᱟᱦᱞᱮ ᱩᱱᱤ ᱚᱠᱟ ᱞᱮᱠᱟ ᱛᱮᱵᱚ ᱟᱹᱜᱩᱭᱮᱭᱟ? ᱚᱱᱟ ᱨᱮᱱᱟᱜ ᱡᱟᱦᱟᱸ ᱛᱤᱱᱟᱹᱜ ᱯᱨᱚᱥᱮᱥ ᱢᱮᱱᱟᱜᱼᱟ, ᱚᱱᱟ ᱵᱟᱨᱮᱛᱮ ᱥᱩᱵᱳᱫᱷ ᱜᱚᱢᱠᱮᱧ ᱢᱮᱛᱟᱭᱟ ᱡᱮ ᱟᱵᱚ ᱱᱚᱣᱟᱭ ᱞᱟᱹᱭ ᱯᱩᱥᱴᱟᱹᱣ ᱟᱵᱚᱱ ᱢᱟ᱾ ᱛᱮᱦᱮᱧ ᱱᱚᱣᱟ ᱠᱟᱣᱢᱟᱨᱤ ᱚᱞᱚᱜ ᱤᱛᱩᱱ ᱟᱥᱲᱟ ᱨᱮ ᱥᱟᱯᱲᱟᱣ ᱟᱠᱟᱱ ᱟᱹᱛᱩ ᱩᱛᱱᱟᱹᱣ ᱜᱟᱯᱟᱞᱢᱟᱨᱟᱣ ᱨᱮ ᱛᱮᱦᱮᱧᱤᱡ ᱱᱚᱣᱟ ᱜᱟᱯᱟᱞᱢᱟᱨᱟᱣ ᱟᱠᱷᱲᱟ ᱨᱤᱱᱤᱡ ᱢᱮᱦᱮ ᱜᱚᱢᱠᱮ, ᱥᱟᱶᱛᱮ ᱱᱚᱣᱟ ᱟᱹᱛᱩ ᱨᱤᱱᱤᱡ ᱢᱟᱹᱡᱷᱤ ᱵᱟᱵᱟ ᱟᱨ ᱟᱡ ᱥᱟᱯᱟᱵᱛᱤ ᱠᱚ, ᱥᱟᱶᱛᱮ ᱱᱚᱣᱟ ᱥᱩᱨ ᱥᱩᱯᱩᱨ ᱟᱹᱛᱩ ᱨᱤᱱ ᱥᱟᱱᱟᱢ ᱜᱩᱱᱤ ᱜᱩᱨᱤᱵ ᱠᱚ ᱡᱚᱛᱷᱟᱛ ᱢᱟᱹᱱ ᱞᱮᱠᱟᱛᱮ ᱜᱚᱰ ᱡᱚᱦᱟᱨ ᱪᱟᱞ ᱠᱟᱛᱮ, ᱤᱧ ᱱᱟᱦᱟᱜ ᱡᱟᱦᱟᱸ ᱥᱟᱛᱟᱢ ᱪᱮᱛᱟᱱ ᱨᱮ ᱥᱮ ᱵᱤᱥᱚᱭ ᱪᱮᱛᱟᱱ ᱨᱮ ᱞᱟᱹᱭ ᱠᱚ ᱢᱮᱛᱟᱫ ᱫᱤᱧᱟ, ᱚᱱᱟ ᱫᱚ ᱚᱞᱚᱜ ᱯᱟᱲᱦᱟᱣ᱾ ᱢᱮᱱᱫᱚ ᱱᱚᱜᱼᱚᱭ ᱡᱮ ᱡᱟᱦᱟᱸ ᱥᱠᱩᱞ ᱨᱮᱱᱟᱜ ᱵᱚᱱ ᱜᱟᱞᱢᱟᱨᱟᱣ ᱠᱟᱱ ᱫᱚ, ᱱᱚᱣᱟ ᱥᱠᱩᱞ ᱪᱮᱫ ᱞᱮᱠᱟ ᱠᱟᱛᱮ ᱥᱟᱱᱛᱟᱲᱤ ᱢᱤᱰᱤᱭᱟᱢ ᱛᱮ ᱦᱤᱡᱩᱜᱼᱟ᱾ ᱟᱫᱚ ᱱᱤᱛᱚᱜ ᱫᱷᱟᱹᱨᱤᱡ ᱫᱚ ᱱᱚᱣᱟ ᱥᱠᱩᱞ ᱨᱮᱭᱟᱜ ᱡᱟᱦᱟᱸ ᱵᱤᱵᱚᱨᱚᱱ ᱠᱚ, ᱢᱮᱱᱫᱚ ᱪᱮᱫ ᱚᱵᱚᱥᱛᱷᱟ ᱨᱮ ᱢᱮᱱᱟᱜᱼᱟ, ᱥᱮ ᱟᱯᱮ ᱠᱚ ᱱᱚᱣᱟ ᱨᱮᱭᱟᱜ ᱞᱟᱦᱟ ᱨᱮ ᱪᱮᱫ ᱠᱚ ᱠᱩᱨᱩᱢᱩᱴᱩ ᱯᱮ ᱦᱟᱛᱟᱣ ᱟᱠᱟᱫᱼᱟ, ᱱᱚᱜᱼᱚ ᱱᱚᱣᱟ ᱠᱚ ᱠᱟᱹᱴᱤᱡ ᱡᱩᱫᱤ ᱵᱟᱰᱟᱭ ᱛᱟᱦᱮᱱ ᱠᱷᱟᱱ, ᱥᱮ ᱟᱯᱮ ᱚᱱᱟ ᱴᱷᱮᱱ ᱡᱩᱫᱤ ᱚᱱᱟ ᱛᱤᱱᱟᱹᱜ ᱫᱷᱟᱹᱨᱤᱡ ᱯᱮ ᱞᱟᱦᱟ ᱟᱠᱟᱱᱟ, ᱞᱟᱹᱭ ᱞᱮᱠᱷᱟᱱ ᱯᱮ, ᱦᱚᱭᱛᱚ ᱚᱱᱟ ᱛᱟᱭᱚᱢ ᱟᱨ ᱪᱮᱫ ᱠᱚ ᱪᱤᱠᱟᱹ ᱜᱟᱱᱚᱜᱼᱟ, ᱚᱱᱟ ᱠᱟᱹᱴᱤᱡ ᱟᱛᱨᱮ ᱤᱧᱟᱹᱜ ᱥᱩᱵᱤᱫᱷᱟ᱾ ᱱᱤᱛᱚᱜ ᱫᱷᱟᱹᱵᱤᱡ ᱛᱮ ᱟᱞᱮ ᱴᱤᱭᱩᱥᱚᱱ ᱞᱮᱠᱟᱛᱮ ᱜᱤᱫᱽᱨᱟᱹ ᱞᱮ ᱯᱟᱲᱦᱟᱣᱮᱫ ᱠᱚᱣᱟ, ᱚᱱᱟ ᱫᱚ ᱚᱞ ᱵᱤᱞ ᱛᱟᱞᱟ ᱛᱮᱫᱚ ᱵᱟᱝ, ᱢᱚᱣᱠᱷᱤᱠ ᱛᱮᱜᱮ᱾ ᱡᱟᱦᱟᱸ ᱠᱚᱞᱮ ᱟᱵᱮᱫᱚᱱ ᱟᱠᱟᱫᱟ, ᱱᱚᱣᱟ ᱠᱚᱦᱚᱸ ᱜᱟᱯᱟᱞᱢᱟᱨᱟᱣ ᱛᱟᱞᱟ ᱛᱮᱜᱮ, ᱚᱞ ᱵᱤᱞ ᱛᱟᱞᱟ ᱛᱮᱫᱚ ᱟᱹᱣᱨᱤᱭᱟᱜᱼᱟ᱾ ᱟᱫᱚ ᱚᱠᱟ ᱠᱚᱨᱮ ᱚᱞ ᱵᱤᱞ ᱛᱟᱞᱟ ᱛᱮᱞᱮ ᱵᱷᱮᱡᱟᱭᱟ, ᱱᱚᱣᱟ ᱠᱚᱜᱮ ᱱᱟᱜ ᱠᱷᱟᱱ ᱫᱚᱯᱛᱚᱨ ᱵᱟᱝᱞᱮ ᱵᱟᱰᱟᱭᱟ, ᱵᱟᱠᱷᱟᱱ ᱮᱥᱟᱭ ᱥᱟᱝ ᱦᱚᱸ ᱱᱚᱰᱮ ᱜᱮ ᱫᱩᱲᱩᱵ ᱠᱟᱛᱮ ᱞᱮ ᱨᱚᱯᱚᱲ ᱠᱟᱣᱫᱮᱭᱟ, ᱮᱢᱮᱞᱮ ᱦᱚᱸᱞᱮ ᱨᱚᱯᱚᱲ ᱠᱟᱣᱫᱮᱭᱟ, ᱥᱤᱠᱠᱷᱟ ᱵᱚᱱᱫᱷᱩ ᱡᱟᱦᱟᱸ ᱱᱚᱣᱟ ᱥᱠᱩᱞ ᱵᱷᱤᱡᱤᱴᱤᱝ ᱮ ᱦᱤᱡᱩᱜᱼᱟ, ᱩᱱᱤ ᱦᱚᱸ ᱱᱚᱝᱠᱟ ᱜᱮ ᱨᱟᱹᱜᱩᱢ ᱨᱟᱹᱜᱩᱢ ᱜᱟᱞᱢᱟᱨᱟᱣ ᱠᱟᱣᱫᱮᱭᱟᱞᱮ, ᱡᱟᱣᱨᱟ ᱠᱟᱛᱮ ᱱᱚᱰᱮᱱᱤᱡ ᱜᱮ ᱠᱟᱱᱟᱭ, ᱩᱱᱤ ᱦᱚᱸ ᱮᱴᱟᱜ ᱡᱟᱹᱛᱤ ᱜᱮ ᱠᱟᱱᱟᱭ᱾ ᱟᱫᱚ ᱩᱱᱤ ᱢᱟ ᱟᱞᱮ ᱫᱚ ᱢᱮᱛᱟ ᱞᱮᱭᱟ ᱢᱟᱥᱴᱟᱨ ᱜᱮ ᱵᱟᱹᱱᱩᱜ ᱠᱚᱣᱟ ᱥᱟᱱᱛᱟᱲ, ᱟᱨ ᱧᱟᱢᱟᱯᱮ ᱚᱠᱟ ᱠᱷᱚᱱᱟᱜ ᱥᱟᱱᱛᱟᱲ? ᱟᱫᱚ ᱩᱱ ᱨᱮᱞᱮ ᱢᱮᱛᱟᱫᱮ ᱛᱟᱦᱮᱸ ᱠᱟᱱ ᱯᱟᱥ ᱨᱮᱱᱟᱜ ᱥᱠᱩᱞ ᱪᱟᱞᱟᱜ ᱠᱟᱱᱟ ᱥᱟᱱᱛᱟᱲ ᱚᱞᱪᱤᱠᱤ ᱧᱩᱛᱩᱢ ᱛᱮ, ᱢᱟᱥᱴᱟᱨ ᱢᱮᱰᱟᱢ ᱱᱤᱭᱳᱜᱽ ᱨᱮ ᱢᱮᱱᱟᱜ ᱠᱤᱱᱟ, ᱠᱤᱱᱛᱩ ᱪᱷᱟᱛᱨᱚ ᱫᱚ ᱢᱤᱫᱴᱟᱝ ᱦᱚᱸ ᱵᱟᱹᱱᱩᱜ ᱠᱚᱣᱟ ᱥᱮ ᱵᱳᱭ ᱦᱚᱸ ᱵᱟᱹᱱᱩᱜ᱾ ᱛᱟᱦᱞᱮ ᱩᱱᱠᱤᱱ ᱜᱮ ᱱᱚᱰᱮ ᱴᱨᱟᱱᱥᱯᱷᱟᱨ ᱟᱹᱜᱩ ᱟᱞᱮ ᱯᱮ᱾ ᱟᱫᱚ ᱢᱮᱱᱫᱟ ᱱᱚᱣᱟ ᱫᱚ ᱮᱥᱟᱭᱟᱜ ᱵᱮᱯᱟᱨ, ᱜᱟᱞᱢᱟᱨᱟᱣ ᱟᱭᱟᱞᱮ, ᱫᱮᱠᱷᱤ ᱠᱳᱞ ᱠᱤᱱ ᱠᱷᱟᱱᱮ ᱵᱷᱟᱜᱮ ᱠᱟᱛᱷᱟ᱾ ᱟᱫᱚ ᱱᱤᱛᱚᱜ ᱫᱷᱟᱹᱵᱤᱡ ᱛᱮ ᱮᱥᱟᱭ ᱥᱟᱝ ᱦᱚᱸ ᱧᱟᱯᱟᱢ ᱦᱩᱭᱩᱜ ᱜᱮᱭᱟ, ᱦᱤᱡᱩᱜ ᱠᱟᱱ ᱜᱮᱭᱟ ᱱᱚᱣᱟ ᱥᱠᱩᱞ ᱨᱮ, ᱦᱮᱡ ᱞᱮᱱᱠᱷᱟᱱ ᱱᱚᱣᱟ ᱠᱚᱨᱮ ᱦᱤᱡᱩᱜᱼᱟᱭ ᱱᱚᱰᱮ᱾ ᱟᱫᱚ ᱦᱮᱡ ᱞᱮᱱᱠᱷᱟᱱᱮ ᱯᱩᱱ ᱢᱚᱬᱮ ᱦᱚᱲ ᱡᱟᱣᱨᱟ ᱠᱟᱛᱮ ᱜᱮᱞᱮ ᱨᱚᱯᱚᱲ ᱫᱚᱞᱮ ᱨᱚᱯᱚᱲ ᱵᱟᱲᱟ ᱟᱠᱟᱱᱟ᱾ ᱩᱱᱤ ᱢᱮᱱ ᱠᱟᱜᱼᱟᱭ ᱡᱮ ᱴᱷᱤᱠ ᱟᱪᱷᱮ, ᱚᱱᱟ ᱫᱚ ᱯᱚᱨᱚᱵᱚᱨᱛᱤ ᱠᱟᱞ ᱨᱮᱱᱟᱜ ᱪᱤᱱᱛᱟᱹ ᱵᱷᱟᱵᱽᱱᱟ ᱦᱩᱭᱩᱜᱼᱟ, ᱫᱮᱠᱷᱤ ᱛᱤᱱᱟᱹᱜ ᱫᱷᱟᱹᱨᱤᱡ ᱪᱮᱫ ᱪᱤᱠᱟᱹᱜᱼᱟ᱾ ᱟᱫᱚ ᱱᱚᱣᱟ ᱢᱚᱣᱠᱷᱤᱠ ᱛᱮ ᱠᱳᱱᱳ ᱞᱤᱠᱷᱤᱛᱚ ᱫᱚ ᱵᱟᱝᱞᱮ ᱡᱟᱱᱟᱣ ᱡᱟᱹᱱᱤ ᱠᱟᱱᱟ᱾ ᱟᱨᱦᱚᱸ ᱢᱟᱲᱟᱝ ᱨᱮᱱᱤᱡ ᱡᱟᱦᱟᱸᱭ ᱜᱟᱞᱚᱪᱮ ᱜᱟᱞᱚᱪ ᱠᱮᱫ ᱠᱟᱛᱷᱟ ᱠᱟᱹᱴᱤᱡ ᱪᱩᱞᱩᱝ ᱤᱧ ᱩᱭᱦᱟᱹᱨ ᱟᱵᱚᱱᱟ᱾ ᱢᱚᱱᱮ ᱫᱚ ᱥᱳᱞᱳ ᱟᱱᱟᱭ ᱞᱟᱹᱭ ᱮᱫᱟ ᱡᱮ ᱥᱟᱱᱛᱟᱲᱤ ᱢᱤᱰᱤᱭᱟᱢ ᱛᱮ ᱟᱵᱚᱨᱮᱱ ᱢᱟᱹᱭ ᱵᱟᱹᱵᱩ ᱛᱟᱠᱚ ᱵᱚᱱ ᱚᱞ ᱯᱟᱲᱦᱟᱣ ᱦᱚᱪᱚ ᱞᱮᱠᱷᱟᱱ ᱪᱮᱞᱮᱱ ᱵᱷᱟᱹᱜᱤ ᱠᱚᱜᱼᱟ᱾ ᱱᱤᱛᱚᱜ ᱫᱷᱟᱹᱨᱤᱡ ᱛᱮ ᱡᱟᱦᱟᱸ ᱛᱤᱱᱟᱹᱜ ᱠᱟᱹᱢᱤ ᱠᱚ ᱞᱟᱦᱟ ᱨᱮᱭᱟᱜ ᱠᱟᱛᱷᱟ ᱥᱮ ᱟᱯᱮ ᱯᱮ ᱨᱚᱲ ᱨᱚᱯᱚᱲ ᱟᱠᱟᱫ, ᱚᱱᱟ ᱫᱚ ᱠᱟᱛᱷᱟ ᱛᱟᱞᱟ ᱛᱮᱜᱮ, ᱢᱮᱱᱠᱷᱟᱱ ᱚᱞ ᱵᱮᱞ ᱫᱚ ᱵᱟᱹᱱᱩᱜ ᱟᱠᱟᱫᱟ᱾ ᱟᱫᱚ ᱱᱚᱜᱼᱚᱭ ᱡᱮ ᱢᱤᱫᱴᱟᱝ ᱚᱞ ᱵᱮᱞ ᱵᱟᱹᱱᱩᱜ ᱟᱠᱟᱫᱼᱟ, ᱱᱚᱜᱼᱚ ᱱᱚᱰᱮ ᱠᱷᱚᱱ ᱜᱮ ᱱᱟᱦᱟᱜ ᱠᱷᱟᱱ ᱟᱯᱮᱭᱟᱜ ᱢᱟᱭᱱᱟᱥ ᱯᱚᱭᱮᱱᱴ ᱫᱚ ᱟᱨᱠᱤ᱾ ᱡᱮ ᱠᱷᱚᱡᱽ ᱫᱚᱯᱮ ᱠᱷᱚᱡᱽ ᱟᱠᱟᱫᱼᱟ, ᱢᱮᱱᱠᱷᱟᱱ ᱚᱱᱟ ᱠᱷᱚᱡᱽ ᱨᱮᱭᱟᱜ ᱡᱮ ᱢᱤᱫᱴᱟᱝ ᱞᱤᱢᱤᱴ ᱢᱮᱱᱟᱜᱼᱟ᱾ ᱢᱤᱫ ᱫᱷᱟᱣ ᱤᱧ ᱠᱷᱚᱡᱽ ᱠᱮᱜᱼᱟ, ᱢᱮᱱᱫᱚ ᱤᱧ ᱟᱵᱮᱫᱚᱱ ᱠᱮᱜᱼᱟᱹᱧ, ᱫᱚᱥᱨᱟ ᱫᱷᱟᱣ ᱤᱧ ᱨᱤᱢᱟᱭᱤᱱᱰᱟᱨ, ᱢᱟᱱᱮ ᱩᱭᱦᱟᱹᱨᱟᱭᱟ, ᱨᱤᱢᱟᱭᱤᱱᱰᱟᱨ ᱮ, ᱛᱮᱥᱨᱟ ᱫᱷᱟᱣ ᱨᱮᱫᱚ ᱢᱮᱱᱠᱷᱟᱱ ᱤᱧ ᱦᱚᱸ ᱥᱴᱮᱯ ᱦᱟᱛᱟᱣ ᱛᱤᱧ ᱵᱚᱲᱦᱮᱜᱼᱟ᱾ ᱱᱚᱜᱼᱚᱭ ᱡᱮ ᱢᱤᱫᱴᱮᱱ ᱫᱷᱟᱨᱟ ᱠᱚ ᱢᱮᱱᱟᱜᱼᱟ᱾ ᱟᱫᱚ ᱚᱱᱠᱟ ᱞᱮᱠᱟᱛᱮ ᱟᱯᱮ ᱫᱚ ᱚᱞ ᱵᱮᱞ ᱛᱟᱞᱟᱛᱮ ᱱᱚᱰᱮ ᱡᱟᱦᱟᱸᱭ ᱮᱥᱟᱭ ᱢᱮᱱᱟᱭᱟ, ᱮᱥᱟᱭ ᱴᱷᱮᱱ ᱯᱮ ᱚᱞᱟ᱾ ᱚᱱᱟ ᱮᱥᱟᱭ ᱴᱷᱮᱱ ᱫᱚ ᱛᱷᱨᱩ ᱡᱟᱦᱟᱸᱭ ᱤᱭᱟᱹ ᱢᱮᱱᱟᱭᱟ, ᱱᱚᱰᱮ ᱨᱤᱱ ᱡᱟᱦᱟᱸᱭ ᱢᱟᱪᱮᱫ ᱢᱚᱦᱟᱥᱚᱭ ᱢᱮᱱᱟᱭᱟ, ᱩᱱᱤ ᱛᱟᱞᱟᱛᱮ᱾ ᱛᱚ ᱡᱚᱛᱚ ᱜᱮ ᱡᱟᱦᱟᱸ ᱡᱟᱦᱟᱸ ᱠᱚᱯᱮ ᱟᱵᱮᱫᱚᱱ ᱫᱚ ᱯᱨᱚᱛᱛᱮᱠᱴᱤ ᱜᱮ ᱵᱟᱨᱭᱟ ᱠᱟᱛᱮ ᱯᱮ ᱫᱚᱦᱚᱭᱟ᱾ ᱢᱤᱫᱴᱟᱝ ᱟᱯᱮ ᱯᱮ ᱮᱢᱟ, ᱢᱤᱫᱴᱟᱝ ᱟᱯᱮ ᱴᱷᱮᱱ ᱛᱟᱦᱮᱱᱟ᱾ ᱡᱟᱦᱟᱸᱴᱟᱜ ᱯᱮ ᱮᱢᱟ, ᱡᱟᱦᱟᱸᱭ ᱴᱷᱮᱱ ᱯᱮ ᱮᱢᱮᱫ ᱫᱚ ᱚᱵᱚᱥᱥᱳᱭ ᱚᱸᱰᱮ ᱠᱷᱚᱱ ᱚᱱᱟ ᱨᱤᱥᱤᱵᱷ ᱢᱮᱱᱛᱮ ᱚᱞ ᱛᱟᱦᱮᱱᱟ᱾ ᱴᱷᱤᱠ ᱟᱪᱷᱮ? ᱟᱨ ᱱᱚᱣᱟ ᱯᱮ ᱮᱢ ᱞᱮᱠᱷᱟᱱ ᱦᱟᱸᱜ ᱡᱟᱦᱟᱸ ᱠᱚ ᱠᱩᱞᱤ ᱯᱮᱭᱟ, ᱟᱵᱚᱣᱟᱜ ᱠᱷᱮᱛᱨᱮ ᱨᱮ ᱡᱟᱦᱟᱸ ᱠᱚ ᱜᱷᱚᱴᱚᱱ ᱜᱷᱚᱴᱟᱜ ᱠᱟᱱᱟ, ᱚᱱᱟ ᱫᱚ ᱱᱚᱝᱠᱟ, ᱡᱟᱦᱟᱸ ᱠᱚᱨᱮ ᱜᱮ ᱥᱟᱱᱛᱟᱲᱤ ᱢᱤᱰᱤᱭᱟᱢ ᱛᱮ ᱯᱟᱲᱦᱟᱣ ᱞᱟᱹᱜᱤᱫ ᱦᱚᱲ ᱠᱚ ᱨᱤᱠᱟᱹᱭᱮᱫ ᱥᱮ ᱠᱚ ᱠᱷᱚᱡᱚᱜ ᱠᱟᱱᱟ, ᱮᱱᱠᱷᱟᱱ ᱱᱚᱜᱼᱚ ᱱᱚᱰᱮ ᱜᱮ ᱩᱱᱠᱩ ᱮᱢᱚᱱ ᱢᱤᱫᱴᱟᱝ ᱠᱮᱣᱟᱥ ᱠᱚ ᱛᱮᱭᱟᱨᱮᱜᱼᱟ, ᱢᱟᱱᱮ ᱜᱚᱱᱰᱚᱜᱳᱞ ᱡᱟᱦᱟᱸᱴᱟᱜ, ᱡᱮ ᱟᱵᱚ ᱵᱮᱯᱟᱨ ᱨᱮᱫᱚ ᱚᱵᱷᱤᱵᱷᱟᱵᱚᱠᱟᱜ ᱢᱤᱫᱴᱟᱝ ᱞᱤᱠᱷᱤᱛᱚ ᱤᱭᱟᱹ ᱠᱚ ᱠᱷᱚᱡᱚᱜ ᱠᱟᱱᱟ, ᱚᱱᱩᱢᱚᱛᱤ, ᱡᱮ ᱚᱵᱷᱤᱵᱷᱟᱵᱚᱠ ᱠᱚ ᱪᱮᱫ ᱠᱚ ᱞᱟᱹᱭᱟ, ᱩᱱᱠᱩ ᱠᱚ ᱠᱷᱚᱡᱚᱜ ᱠᱟᱱᱟ ᱥᱮ ᱵᱟᱝ᱾ ᱩᱱᱠᱩᱣᱟᱜ ᱦᱚᱸ ᱢᱤᱫᱴᱟᱝ ᱞᱤᱠᱷᱤᱛᱚ ᱛᱟᱦᱮᱱᱟ ᱡᱮ ᱤᱧᱤᱡ ᱜᱤᱫᱽᱨᱟᱹ ᱤᱧ ᱥᱟᱱᱛᱟᱲᱤ ᱢᱤᱰᱤᱭᱟᱢ ᱛᱤᱧ ᱯᱟᱲᱦᱟᱣᱮᱭᱟ, ᱱᱚᱣᱟ ᱞᱟᱹᱜᱤᱫ ᱛᱮ ᱤᱧᱟᱹᱜ ᱢᱚᱛ 16 ᱟᱱᱟ ᱜᱮ ᱢᱮᱱᱟᱜᱼᱟ᱾ ᱚᱱᱟ 16 ᱟᱱᱟ ᱢᱚᱛ ᱛᱤᱱ ᱦᱚᱲᱟᱜ ᱢᱮᱱᱟᱜᱼᱟ, ᱚᱱᱟ ᱠᱚ ᱦᱟᱛᱟᱣ ᱮᱫᱟ᱾ ᱟᱫᱚ ᱚᱛᱷᱚᱪᱚ ᱱᱟᱦᱟᱜ ᱠᱟᱱ ᱮᱴᱟᱜ ᱢᱤᱰᱤᱭᱟᱢ ᱠᱚᱛᱮ ᱡᱟᱦᱟᱸ ᱚᱞᱚᱜ ᱯᱚᱲᱦᱚᱱ ᱪᱟᱞᱟᱜ ᱠᱟᱱᱟ, ᱚᱸᱰᱮ ᱫᱚ ᱢᱮᱱᱠᱷᱟᱱ ᱱᱚᱣᱟ ᱚᱵᱷᱤᱵᱷᱟᱵᱚᱠ ᱥᱮ ᱜᱟᱨᱡᱮᱱ ᱥᱮ ᱜᱟᱨᱰᱤᱭᱟᱱ ᱠᱚᱣᱟᱜ ᱫᱚ ᱠᱳᱱᱳ ᱥᱚᱢᱢᱚᱛᱤ ᱨᱮᱭᱟᱜ ᱵᱟᱝ ᱞᱟᱹᱠᱛᱤᱜ ᱠᱟᱱᱟ, ᱥᱮ ᱚᱸᱰᱮ ᱫᱚ ᱵᱟᱠᱚ ᱠᱷᱚᱡᱮᱫ ᱠᱚᱣᱟ᱾ ᱥᱨᱮᱯ ᱟᱵᱚ ᱥᱟᱱᱛᱟᱲᱤ ᱢᱤᱰᱤᱭᱟᱢ ᱡᱟᱦᱟᱸ ᱠᱚᱨᱮ ᱮᱛᱚᱦᱚᱵᱚᱜ ᱠᱟᱱᱟ ᱥᱮ ᱮᱛᱚᱦᱚᱵ ᱞᱟᱹᱜᱤᱫ ᱟᱵᱚᱱ ᱥᱮ ᱤᱪᱪᱷᱟᱹ ᱵᱚᱱ ᱥᱚᱫᱚᱨᱮᱜᱼᱟ, ᱚᱱᱟ ᱡᱟᱭᱜᱟ ᱠᱚᱨᱮ ᱱᱚᱜᱼᱚ ᱱᱟ ᱞᱤᱠᱷᱤᱛᱚ ᱢᱤᱫᱴᱟᱝ ᱠᱚ ᱠᱷᱚᱡᱚᱜ ᱠᱟᱱᱟ ᱚᱵᱷᱤᱵᱷᱟᱵᱚᱠ ᱥᱮ ᱜᱟᱨᱡᱮᱱ ᱴᱷᱮᱱ ᱠᱷᱚᱱ᱾ ᱟᱫᱚ ᱱᱚᱜᱼᱚ ᱱᱟ ᱤᱛᱩᱱ ᱟᱥᱲᱟ ᱨᱮ ᱥᱮ ᱱᱚᱣᱟ ᱯᱨᱟᱭᱢᱟᱨᱤ ᱤᱛᱩᱱ ᱟᱥᱲᱟ ᱨᱮ ᱚᱞᱚᱜ ᱯᱚᱲᱦᱚᱱ ᱮᱛᱚᱦᱚᱵᱚᱜ ᱞᱟᱦᱟ ᱟᱯᱮ ᱠᱤᱱᱛᱩ ᱢᱟᱱᱚᱥᱤᱠᱜᱚᱛᱚ ᱵᱷᱟᱵᱽᱛᱮ ᱢᱤᱫᱴᱮᱱ ᱥᱤᱫᱽᱫᱷᱟᱱᱛᱚ ᱨᱮ ᱥᱮᱴᱮᱨᱚᱜ ᱦᱩᱭᱩᱜᱼᱟ᱾ ᱢᱟᱭᱱᱟᱥ ᱢᱟᱱᱮ ᱚᱱᱟ ᱫᱚ ᱪᱮᱫ ᱞᱮ ᱞᱟᱹᱭᱟ, ᱢᱟᱭᱱᱟᱥ ᱯᱞᱟᱥ ᱵᱟᱱᱟᱨ ᱥᱮᱫ ᱜᱮ ᱛᱩᱞᱟᱹ ᱡᱚᱠᱷᱟ ᱠᱟᱛᱮ ᱛᱟᱭᱚᱢ ᱛᱮ ᱟᱞᱚ ᱯᱮ ᱠᱟᱹᱭᱡᱟᱹ ᱠᱷᱟᱹᱯᱟᱹᱨᱤᱭᱚᱜ ᱢᱟ᱾ ᱟᱨ ᱵᱟᱝᱠᱷᱟᱱ ᱱᱚᱝᱠᱟᱭᱮᱱᱟ, ᱢᱟᱲᱟᱝ ᱫᱚ 100 ᱡᱚᱱ ᱜᱮ ᱱᱟᱜ ᱥᱚᱢᱢᱚᱛᱤ ᱯᱮ ᱮᱢ ᱠᱮᱜᱼᱟ, ᱮᱢ ᱛᱟᱭᱚᱢ ᱡᱮᱦᱮᱛᱩ ᱚᱱᱟ ᱫᱚ ᱯᱨᱚᱛᱷᱚᱢ ᱫᱷᱟᱯ ᱨᱮ, ᱟᱫᱚ ᱯᱚᱛᱚᱵ ᱨᱮᱭᱟᱜ ᱮᱴᱠᱮᱴᱚᱬᱮ ᱛᱟᱦᱮᱱᱟ, ᱢᱟᱥᱴᱟᱨ ᱠᱚᱣᱟᱜ ᱮᱴᱠᱮᱴᱚᱬᱮ ᱛᱟᱦᱮᱱᱟ, ᱛᱟᱭᱚᱢ ᱫᱟᱨᱟᱢ ᱛᱮ ᱩᱱᱠᱩ ᱦᱚᱸ ᱠᱟᱹᱴᱤᱡ ᱠᱚ ᱩᱥᱠᱩᱨ ᱟᱯᱮᱭᱟ᱾ ᱧᱮᱞ ᱞᱮᱜᱼᱟ ᱯᱮ ᱛᱚ ᱪᱮᱫ ᱯᱚᱨᱤᱥᱛᱷᱤᱛᱤ ᱦᱩᱭᱱᱟ, ᱜᱤᱫᱽᱨᱟᱹ ᱠᱚ ᱫᱟᱢ ᱫᱷᱟᱭᱮᱱ ᱛᱟᱯᱮᱭᱟ, ᱵᱟᱠᱚ ᱯᱟᱲᱦᱟᱣ ᱫᱟᱲᱮᱭᱟᱜᱼᱟ᱾ ᱥᱟᱱᱛᱟᱲᱤ ᱢᱤᱰᱤᱭᱟᱢ ᱨᱮᱭᱟᱜ ᱯᱚᱨᱤᱠᱟᱴᱷᱟᱢᱳ ᱜᱮ ᱵᱟᱹᱱᱩᱜ ᱟᱹᱱᱤᱡ, ᱟᱯᱮ ᱯᱮ ᱠᱷᱚᱡᱚᱜ ᱠᱟᱱᱟ, ᱟᱨ ᱜᱤᱫᱽᱨᱟᱹ ᱪᱮᱫ ᱞᱮᱠᱟ ᱠᱚ ᱵᱚᱨᱵᱟᱫᱮᱱ ᱛᱟᱯᱮᱭᱟ, ᱚᱱᱟ ᱠᱚ ᱞᱟᱹᱭᱟ᱾ ᱮᱵᱚᱝ ᱚᱱᱟ ᱞᱟᱹᱭ ᱞᱟᱹᱜᱤᱫ ᱫᱚ ᱥᱚᱵ ᱥᱚᱢᱚᱭ ᱛᱮᱭᱟᱨ ᱜᱮ ᱢᱮᱱᱟᱜ ᱟᱠᱟᱫ ᱠᱚᱣᱟ᱾ ᱟᱨ ᱪᱮᱫᱟᱜ ᱛᱮᱭᱟᱨ ᱢᱮᱱᱟᱜ ᱟᱠᱟᱫ ᱠᱚᱣᱟ, ᱚᱱᱟ ᱫᱚ ᱦᱚᱭᱛᱳ ᱟᱵᱚ ᱵᱟᱵᱚᱱ ᱩᱭᱦᱟᱹᱨ ᱵᱷᱟᱵᱽᱱᱟ ᱫᱟᱲᱮᱭᱟᱜ ᱠᱟᱱᱟ᱾ ᱠᱟᱨᱚᱱ ᱦᱩᱭᱩᱜ ᱠᱟᱱᱟ, ᱱᱚᱰᱮ ᱡᱩᱫᱤ ᱥᱟᱱᱛᱟᱲᱤ ᱢᱤᱰᱤᱭᱟᱢ ᱦᱩᱭᱩᱜ ᱠᱷᱟᱱ, ᱱᱚᱰᱮ ᱱᱤᱛᱚᱜ ᱡᱟᱦᱟᱸᱭ ᱢᱟᱪᱮᱫ ᱠᱚ ᱵᱟᱦᱟᱞᱤ ᱢᱮᱱᱟᱜ ᱟᱠᱟᱫ ᱠᱚᱫᱚ, ᱩᱱᱠᱩ ᱫᱚ ᱮᱴᱟᱜ ᱨᱮᱠᱚ ᱴᱨᱟᱱᱥᱯᱷᱟᱨ ᱠᱚᱣᱟ᱾ ᱚᱱᱟ ᱵᱚᱫᱚᱞ ᱛᱮ ᱱᱚᱰᱮ ᱦᱟᱸᱜ ᱥᱟᱱᱛᱟᱲᱤ ᱢᱟᱪᱮᱫ ᱠᱚ ᱦᱟᱛᱟᱣᱟ ᱱᱟᱣᱟ ᱠᱟᱛᱮ, ᱚᱛᱷᱚᱵᱟ ᱡᱟᱦᱟᱸ ᱨᱮ ᱥᱟᱱᱛᱟᱲᱤ ᱢᱟᱪᱮᱫ ᱢᱮᱱᱟᱜ ᱟᱠᱟᱫ ᱠᱚᱣᱟ, ᱢᱟᱱᱮ ᱥᱟᱱᱛᱟᱲᱤ ᱯᱟᱹᱨᱥᱤ ᱠᱚ ᱵᱟᱲᱟᱭᱟ, ᱥᱟᱱᱛᱟᱲᱤ ᱪᱤᱠᱤ ᱠᱚ ᱴᱷᱟᱹᱣᱠᱟᱹᱭᱟ, ᱩᱱᱠᱩ ᱱᱚᱰᱮ ᱠᱚ ᱟᱹᱜᱩ ᱠᱚᱣᱟ᱾ ᱟᱫᱚ ᱱᱚᱰᱮ ᱠᱷᱚᱱ ᱞᱟᱡ ᱫᱟᱜ ᱢᱟᱹᱰᱤ, ᱢᱟᱱᱮ ᱪᱮᱫ ᱤᱧ ᱞᱟᱹᱭᱟ, ᱚᱲᱟᱜ ᱫᱟᱠᱟ ᱡᱚᱢ ᱠᱟᱛᱮ ᱡᱟᱦᱟᱸᱭ ᱦᱚᱭᱛᱳ ᱦᱤᱡᱩᱜ ᱥᱮᱱᱚᱜ ᱠᱟᱱ ᱛᱟᱦᱮᱸᱫ, ᱱᱩᱭ ᱡᱩᱫᱤ ᱦᱚᱭᱛᱳ ᱜᱚᱲᱵᱮᱛᱟ ᱥᱮ ᱜᱳᱣᱟᱞᱛᱳᱲ ᱠᱚ ᱵᱷᱮᱡᱟᱭᱮ ᱠᱷᱟᱱ, ᱠᱟᱹᱴᱤᱡ ᱚᱱᱟ ᱫᱚ ᱪᱮᱫ ᱞᱮᱠᱟ? ᱢᱟᱱᱮ ᱠᱚᱴᱷᱤᱱ ᱧᱚᱜ, ᱠᱚᱥᱴᱚ ᱧᱚᱜ ᱵᱟᱭ ᱵᱩᱡᱷᱟᱹᱣᱟ? ᱥᱩᱨ ᱨᱮ ᱠᱷᱟᱱ ᱫᱚ ᱱᱚᱰᱮ ᱟᱡ ᱛᱮ 11ᱴᱟ ᱨᱮᱜᱮ ᱩᱰᱩᱠᱚᱜ ᱠᱟᱱᱟ, 11ᱴᱟ ᱨᱮ, ᱢᱟᱱᱮ 11:30ᱴᱟ ᱨᱮ ᱵᱚᱞᱚᱱ ᱠᱟᱱᱟ᱾ ᱟᱨ ᱚᱸᱰᱮ ᱪᱟᱞᱟᱜ ᱠᱷᱟᱱ ᱫᱚ ᱟᱹᱰᱤ ᱚᱠᱛᱚ, ᱟᱹᱰᱤ ᱢᱟᱲᱟᱝ ᱨᱮ ᱮᱰᱵᱷᱟᱱᱥ ᱩᱰᱩᱠ ᱦᱩᱭᱩᱜᱼᱟ, ᱚᱠᱟ ᱥᱚᱢᱚᱭ ᱫᱚ ᱪᱟᱞᱟᱜ ᱦᱤᱡᱩᱜ ᱨᱮᱭᱟᱜ ᱚᱠᱛᱚ ᱠᱚ, ᱩᱱᱟᱹᱜ ᱚᱲᱟᱜ ᱨᱮ ᱥᱚᱢᱚᱭ ᱵᱟᱭ ᱮᱢ ᱫᱟᱲᱮᱭᱟᱜᱼᱟ, ᱟᱹᱰᱤ ᱨᱚᱠᱚᱢ ᱯᱷᱮᱥᱤᱞᱤᱴᱤ ᱟᱠᱚ ᱠᱚ ᱧᱮᱞ ᱛᱟᱠᱚᱣᱟ᱾ ᱛᱚ ᱚᱱᱠᱟ ᱛᱟᱞᱟᱛᱮ ᱯᱨᱟᱛᱷᱚᱢᱤᱠ ᱯᱚᱨᱵᱚ ᱨᱮ, ᱢᱟᱱᱮ ᱮᱛᱚᱦᱚᱵ ᱨᱮ ᱟᱯᱮ ᱦᱚᱭᱛᱳ 100 ᱜᱟᱱ ᱜᱮ ᱡᱚᱛᱚ ᱜᱮ ᱟᱯᱮ ᱥᱚᱢᱢᱚᱛᱤ ᱯᱮ ᱮᱢ ᱠᱮᱜᱼᱟ ᱡᱮ ᱟᱞᱮ ᱨᱮᱱ ᱜᱤᱫᱽᱨᱟᱹ ᱫᱚ ᱥᱟᱱᱛᱟᱲᱤ ᱢᱤᱰᱤᱭᱟᱢ ᱛᱮᱜᱮ ᱚᱞᱚᱜ ᱯᱟᱲᱦᱟᱣ ᱞᱮ ᱥᱮᱬᱟ ᱦᱚᱪᱚᱣᱟ᱾ ᱟᱨ ᱱᱚᱰᱮ ᱢᱤᱫᱴᱟᱝ ᱥᱚᱢᱚᱥᱥᱟ ᱡᱟᱦᱟᱸᱴᱟᱜ ᱧᱮᱞᱚᱜᱼᱟ ᱟᱨᱠᱤ, ᱧᱮᱞ ᱤᱫᱤᱜ ᱠᱟᱱᱟ᱾ ᱮᱱᱠᱷᱟᱱ ᱥᱟᱱᱛᱟᱲᱤ ᱢᱤᱰᱤᱭᱟᱢ ᱛᱮ ᱟᱯᱮ ᱯᱮ ᱥᱚᱢᱢᱚᱛᱤ ᱯᱮ ᱮᱢ ᱠᱮᱜᱼᱟ, ᱜᱤᱫᱽᱨᱟᱹ ᱦᱚᱸ ᱡᱚᱛᱷᱟᱨᱤᱛᱤ ᱯᱮ ᱵᱷᱮᱡᱟᱭᱮᱫ ᱠᱚᱣᱟ, ᱢᱮᱱᱠᱷᱟᱱ ᱯᱟᱲᱦᱟᱣ ᱚᱠᱛᱚ ᱧᱮᱞᱚᱜ ᱠᱟᱱᱟ ᱢᱟᱪᱮᱫ ᱫᱚ ᱟᱨᱦᱚᱸ ᱡᱟᱦᱟᱸᱭ ᱠᱤᱱ ᱯᱟᱲᱦᱟᱣ ᱞᱟᱹᱜᱤᱫ ᱥᱮ ᱢᱟᱱᱮ ᱜᱤᱫᱽᱨᱟᱹ ᱠᱤᱱ ᱯᱟᱲᱦᱟᱣ ᱠᱚᱣᱟ, ᱩᱱᱠᱤᱱ ᱱᱚᱣᱟ ᱯᱟᱹᱨᱥᱤ ᱵᱟᱲᱟᱭ ᱜᱮ ᱵᱟᱹᱠᱤᱱ ᱵᱟᱲᱟᱭᱟ᱾ ᱛᱟᱦᱚᱞᱮ ᱪᱤᱠᱟᱹᱜᱼᱟ? ᱩᱱᱠᱤᱱᱟᱜ ᱫᱚ ᱟᱥᱤ ᱡᱟᱭ ᱢᱟᱭᱱᱮ ᱯᱟᱭ, ᱱᱩᱠᱩ ᱜᱤᱫᱽᱨᱟᱹ ᱪᱮᱫ ᱦᱚᱸ ᱵᱟᱠᱚ ᱧᱟᱢᱟ᱾ ᱛᱚ ᱟᱯᱮ ᱢᱚᱫᱽᱫᱷᱮ ᱨᱮ ᱟᱨᱦᱚᱸ ᱩᱱᱠᱩ ᱠᱚ ᱵᱟᱦᱨᱮ ᱠᱷᱚᱱ ᱦᱚᱲ ᱠᱚ ᱞᱟᱹᱭᱟ, ᱪᱮᱞᱮ ᱟᱯᱮ ᱞᱮ ᱞᱟᱹᱭ ᱟᱯᱮ ᱠᱟᱱ ᱜᱮᱭᱟ, ᱥᱟᱱᱛᱟᱲᱤ ᱢᱤᱰᱤᱭᱟᱢ ᱛᱮ ᱟᱞᱚᱯᱮ ᱯᱟᱲᱦᱟᱣ ᱠᱚᱣᱟ, ᱠᱟᱨᱚᱱ ᱥᱟᱱᱛᱟᱲᱤ ᱢᱤᱰᱤᱭᱟᱢ ᱨᱮ ᱢᱟᱪᱮᱫ ᱜᱮ ᱵᱟᱠᱚ ᱧᱟᱢᱚᱜ ᱠᱟᱱᱟ, ᱯᱚᱨᱤᱠᱟᱴᱷᱟᱢᱳ ᱵᱳᱭ ᱵᱟᱝ ᱧᱟᱢᱚᱜ ᱠᱟᱱᱟ, ᱱᱚᱜᱼᱚ ᱱᱚᱝᱠᱟ ᱠᱚ ᱞᱟᱹᱭᱟ᱾ ᱚᱛᱷᱚᱪᱚ ᱱᱚᱣᱟ ᱫᱚ ᱟᱠᱚᱣᱟᱜ ᱤᱪᱪᱷᱟᱠᱨᱤᱛᱚ ᱠᱚᱛᱚᱜᱩᱞᱳ ᱢᱟᱱᱮ ᱠᱚৌᱥᱚᱞ ᱠᱚ ᱚᱵᱚᱞᱚᱢᱵᱚᱱᱮᱫᱼᱟ᱾ ᱱᱤᱛᱚᱜ ᱱᱚᱣᱟ ᱥᱚᱫᱚᱨ ᱪᱚᱠᱨᱚ ᱨᱮ ᱟᱹᱰᱤ ᱟᱢᱫᱟ ᱯᱨᱟᱭᱢᱟᱨᱤ ᱥᱠᱩᱞ ᱜᱮ ᱪᱟᱞᱟᱜ ᱠᱟᱱᱟ, ᱚᱠᱛᱚ ᱡᱟᱹᱱᱤᱡ ᱯᱩᱛᱷᱤ ᱯᱚᱛᱚᱵ ᱦᱚᱸ ᱰᱤᱥᱴᱨᱤᱵᱤᱭᱩᱴᱚᱜ ᱠᱟᱱᱟ, ᱢᱮᱱᱠᱷᱟᱱ ᱟᱹᱰᱤ ᱚᱠᱛᱚ ᱧᱮᱞᱚᱜ ᱠᱟᱱᱟ ᱡᱮ ᱱᱚᱣᱟ ᱫᱚ ᱡᱮᱦᱮᱛᱩ ᱥᱟᱱᱛᱟᱲᱤ ᱢᱤᱰᱤᱭᱟᱢ ᱠᱟᱱᱟ, ᱚᱱᱟ ᱞᱟᱹᱜᱤᱫ ᱛᱮᱫᱚ ᱠᱷᱩᱵ ᱮᱠᱴᱟ ᱩᱱᱠᱩ ᱵᱟᱠᱚ ᱢᱮᱫ ᱞᱩᱛᱩᱨᱟᱜ ᱞᱟᱹᱜᱤᱫᱚᱜ ᱠᱟᱱᱟ᱾ ᱵᱳᱭ ᱦᱚᱸᱧ ᱧᱮᱞ ᱟᱠᱟᱫᱼᱟ, ᱢᱮᱱᱟᱜ ᱜᱮᱭᱟ ᱢᱤᱫᱴᱟᱝ, ᱱᱚᱣᱟ ᱫᱚ ᱤᱧᱟᱹᱜ ᱦᱚᱸ ᱥᱚᱫᱚᱨ ᱪᱚᱠᱨᱚ ᱜᱮ ᱤᱧᱟᱹᱜ ᱯᱟᱲᱟᱜ ᱠᱟᱱᱟ ᱛᱚ ᱥᱠᱩᱞ᱾ ᱱᱚᱣᱟ ᱵᱟᱹᱲᱩᱣᱟᱹ ᱨᱮ ᱟᱹᱰᱤ ᱟᱢᱫᱟ ᱚᱱᱟ ᱪᱮᱫ ᱮ ᱞᱟᱹᱭᱟ, ᱚᱱᱟ ᱤᱱᱴᱤᱜᱨᱮᱴᱮᱰ ᱥᱠᱩᱞ ᱨᱮ ᱵᱳᱭ ᱢᱮᱱᱟᱜ ᱟᱠᱟᱫᱟ᱾ ᱟᱫᱚ ᱡᱟᱦᱟᱸ ᱛᱤᱱᱟᱹᱜ ᱢᱟᱥᱴᱟᱨ ᱢᱮᱱᱟᱜ ᱟᱠᱟᱫ ᱠᱚᱣᱟ, ᱱᱤᱛᱚᱜ ᱯᱟᱨᱥᱚ ᱥᱤᱠᱠᱷᱚᱠ ᱜᱮ ᱢᱮᱱᱟᱜ ᱠᱚᱣᱟ, ᱯᱟᱨᱢᱟᱱᱮᱱᱴ ᱦᱤᱥᱟᱹᱵ ᱛᱮᱫᱚ ᱟᱹᱣᱨᱤ ᱠᱚ ᱨᱤᱠᱨᱩᱴᱢᱮᱱᱴᱚᱜᱼᱟ᱾ ᱟᱫᱚ ᱮᱛᱚᱦᱚᱵ ᱯᱚᱨᱡᱟᱭ ᱨᱮ ᱛᱚ ᱜᱚᱴᱟ ᱜᱮ, ᱢᱮᱱᱠᱷᱟᱱ ᱟᱹᱰᱤ ᱫᱷᱟᱣ ᱱᱚᱣᱟ ᱫᱚ ᱠᱚ ᱮᱰᱵᱷᱮᱴᱟᱭᱤᱡᱽ ᱟᱠᱟᱫᱼᱟ, ᱮᱰᱵᱷᱮᱴᱟᱭᱤᱡᱽ ᱯᱚᱨᱮ ᱟᱵᱟᱨ ᱠᱚ ᱦᱟᱹᱯᱤᱫ ᱟᱠᱟᱫᱼᱟ, ᱵᱟᱠᱚ ᱦᱟᱛᱟᱣ ᱟᱠᱟᱫᱟ᱾ ᱟᱫᱚ ᱡᱟᱦᱟᱸᱴᱟᱜ ᱤᱧ ᱞᱟᱹᱭ ᱞᱟᱹᱜᱤᱫᱚᱜ ᱠᱟᱱᱟ, ᱚᱠᱟ ᱞᱮᱠᱟ ᱠᱟᱛᱮ ᱱᱚᱣᱟ ᱱᱟᱜ ᱯᱮ ᱤᱭᱟᱹᱭᱟ᱾ ᱛᱟᱦᱚᱞᱮ ᱯᱨᱚᱛᱷᱚᱢ ᱟᱯᱮ ᱯᱮ ᱫᱩᱲᱩᱵ ᱮᱱᱟ, ᱫᱩᱲᱩᱵ ᱠᱟᱛᱮ ᱯᱮ ᱜᱟᱞᱢᱟᱨᱟᱣ᱾ ᱜᱟᱯᱟᱞᱢᱟᱨᱟᱣ ᱫᱚ ᱱᱚᱝᱠᱟ ᱦᱩᱭ ᱩᱪᱤᱛ ᱠᱟᱱ ᱛᱟᱯᱮᱭᱟ, ᱥᱮ ᱦᱩᱭᱩᱜᱼᱟ, ᱤᱧ ᱟᱥᱚᱜ ᱟᱹᱧ, ᱡᱮ ᱱᱚᱣᱟ ᱥᱠᱩᱞ ᱡᱚᱠᱷᱚᱱ ᱵᱚᱱ ᱜᱚᱲᱟᱣᱮᱫ ᱠᱟᱱ ᱠᱷᱟᱱ, ᱛᱟᱦᱚᱞᱮ ᱛᱟᱭᱚᱢ ᱛᱮ ᱟᱵᱚ ᱛᱟᱞᱟᱨᱮ ᱢᱟᱱᱮ ᱵᱷᱮᱯᱮᱜᱟᱨ ᱟᱞᱚ ᱛᱮᱭᱟᱨᱚᱜ ᱢᱟ᱾ ᱛᱩᱝᱠᱷᱤ ᱛᱚᱞᱟᱥᱟ, ᱚᱠᱟ ᱴᱷᱮᱱ ᱪᱟᱞᱟᱣ ᱦᱩᱭᱩᱜᱼᱟ, ᱪᱮᱫ ᱠᱚ ᱪᱤᱠᱟᱹ ᱦᱩᱭᱩᱜᱼᱟ, ᱱᱚᱣᱟ ᱨᱮᱭᱟᱜ ᱠᱷᱚᱵᱚᱨ ᱚᱠᱚᱭ ᱴᱷᱮᱱ ᱦᱚᱸ ᱪᱟᱞᱟᱣ ᱦᱚᱸ ᱵᱟᱵᱚᱱ ᱪᱟᱞᱟᱣ ᱠᱟᱱᱟ᱾ ᱟᱵᱚ ᱛᱮ ᱟᱵᱚᱣᱟᱜ ᱱᱤᱡᱚᱥᱥᱚ ᱢᱤᱫᱴᱮᱱ ᱜᱟᱹᱯᱷᱤᱞᱚᱛᱤ ᱢᱮᱱᱟᱜᱼᱟ᱾ ᱟᱫᱚ ᱥᱮᱥ ᱢᱮᱥ ᱩᱱᱠᱩ ᱠᱚ ᱞᱟᱹᱭᱟ, "ᱳᱭ ᱛᱚ ᱧᱮᱞ ᱞᱮᱜᱼᱟ ᱯᱮ ᱥᱟᱱᱛᱟᱲᱤ ᱢᱤᱰᱤᱭᱟᱢ ᱨᱮᱭᱟᱜ ᱪᱮᱫ ᱫᱚᱥᱟ, ᱟᱨ ᱥᱟᱱᱛᱟᱲᱤ ᱢᱤᱰᱤᱭᱟᱢ ᱛᱮ ᱯᱟᱲᱦᱟᱜ᱾" ᱤᱱᱟᱹ ᱯᱚᱨᱮ ᱱᱚᱰᱮ ᱱᱟᱦᱟᱜ ᱟᱯᱮ ᱡᱟᱦᱟᱸᱭ ᱚᱵᱷᱤᱵᱷᱟᱵᱚᱠ ᱠᱚ ᱢᱮᱱᱟᱜ ᱯᱮᱭᱟ, ᱟᱯᱮ ᱛᱟᱞᱟᱨᱮ ᱟᱹᱰᱤ ᱢᱟᱨᱟᱝ ᱢᱟᱱᱮ ᱤᱭᱟᱹᱜᱼᱟ, ᱛᱟᱭᱚᱢ ᱛᱮ ᱟᱢᱟᱜ ᱠᱟᱛᱷᱟ ᱛᱮᱜᱮ ᱤᱧᱤᱧ ᱪᱟᱞᱟᱣᱮᱱᱟ, ᱢᱟᱥᱮ ᱤᱧᱟᱹᱜ ᱜᱤᱫᱽᱨᱟᱹ ᱵᱷᱚᱵᱤᱥᱥᱚᱛ ᱱᱚᱥᱴᱚᱭᱮᱱᱟ᱾ ᱦᱟᱹᱱᱤ ᱞᱟᱹᱭᱟ, ᱟᱢᱮᱢ ᱞᱟᱹᱭ ᱠᱮᱫ ᱛᱮ, ᱟᱫᱚ ᱟᱯᱮ ᱢᱚᱫᱽᱫᱷᱮ ᱨᱮ ᱠᱞᱟᱥ ᱢᱤᱫᱴᱟᱝ ᱛᱮᱭᱟᱨᱟ᱾ ᱱᱚᱜᱼᱚᱭ ᱡᱮ ᱠᱞᱟᱥ ᱛᱮᱭᱟᱨᱟ ᱮᱵᱚᱝ ᱚᱱᱟ ᱠᱚ ᱛᱮᱭᱟᱨ ᱦᱚᱪᱚᱭᱟ, ᱱᱚᱣᱟ ᱫᱚ 100 ᱨᱮ 100 ᱵᱷᱟᱜᱽ ᱤᱧ ᱞᱟᱹᱭ ᱫᱚᱦᱚ ᱯᱮ ᱠᱟᱱᱟ ᱡᱮ ᱩᱱᱠᱩ ᱟᱯᱮ ᱛᱟᱞᱟᱨᱮ ᱢᱤᱫᱴᱟᱝ ᱠᱟᱹᱭᱡᱟᱹ ᱠᱷᱟᱹᱯᱟᱹᱨᱤ ᱠᱚ ᱥᱤᱨᱡᱟᱹᱣ ᱦᱚᱪᱚᱭᱟ᱾ ᱥᱤᱨᱡᱟᱹᱣ ᱦᱚᱪᱚ ᱠᱟᱛᱮ ᱟᱯᱮ ᱡᱟᱦᱟᱸ ᱚᱸᱰᱮ ᱢᱚᱦᱚᱛ ᱩᱫᱽᱫᱮᱥᱥᱚ ᱠᱟᱛᱮ ᱱᱚᱣᱟ ᱥᱟᱱᱛᱟᱲᱤ ᱢᱤᱰᱤᱭᱟᱢ ᱯᱮ ᱠᱩᱠᱢᱩ ᱞᱮᱫ ᱫᱚ, ᱱᱚᱣᱟ ᱫᱚ ᱟᱯᱮᱭᱟᱜ ᱞᱚᱠᱠᱷᱚ ᱨᱮ ᱥᱮᱴᱮᱨᱚᱜ ᱫᱚ ᱞᱟᱦᱟ ᱨᱮᱜᱮ ᱟᱯᱮ ᱠᱚ ᱵᱤᱝᱠᱚ ᱵᱷᱚᱝᱜᱚ᱾ ᱡᱟᱦᱟᱸ ᱠᱚᱨᱮ ᱠᱤᱱᱛᱩ ᱠᱚ ᱥᱟᱵ ᱫᱚᱦᱚ ᱟᱠᱟᱫ ᱥᱠᱩᱞ ᱱᱤᱛ ᱦᱚᱸ ᱥᱢᱩᱛᱷᱞᱤ ᱪᱟᱞᱟᱜ ᱠᱟᱱᱟ, ᱩᱱᱠᱩ ᱫᱚ ᱱᱤᱡᱮᱨᱟᱜ ᱠᱚᱨᱢᱚ ᱯᱨᱚᱪᱮᱥᱴᱟ ᱛᱮ, ᱢᱟᱱᱮ ᱱᱤᱡᱮᱨᱟᱜ ᱩᱫᱽᱫᱳᱜᱽ ᱛᱮ ᱢᱟᱥᱴᱟᱨ ᱵᱟᱝ ᱮᱢᱟᱞᱮ ᱴᱷᱤᱠ ᱜᱮᱭᱟ, ᱛᱟᱛᱮ ᱠᱳᱱᱳ ᱚᱥᱩᱵᱤᱫᱷᱟ ᱵᱟᱝ᱾ ᱜᱟᱨᱡᱮᱱ ᱠᱚ ᱞᱟᱹᱭᱟ ᱟᱞᱮ 100 ᱴᱟᱠᱟ ᱠᱟᱛᱮ ᱞᱮ ᱮᱢᱟ, ᱛᱟᱣ ᱟᱵᱚ ᱢᱚᱫᱽᱫᱷᱮ ᱨᱮ ᱡᱟᱦᱟᱸᱭ ᱠᱚ ᱵᱟᱲᱟᱭᱟ, ᱢᱟ ᱵᱟᱹᱵᱩ ᱟᱢ ᱯᱟᱲᱦᱟᱣ, 6 ᱜᱷᱚᱱᱴᱟ ᱵᱟᱝ ᱯᱟᱲᱦᱟᱣ ᱦᱩᱭᱩᱜᱼᱟ, 3 ᱜᱷᱚᱱᱴᱟ, 4 ᱜᱷᱚᱱᱴᱟ ᱵᱟᱝ ᱯᱟᱲᱦᱟᱣ ᱦᱩᱭᱩᱜᱼᱟ, ᱟᱢ 2 ᱜᱷᱚᱱᱴᱟ ᱯᱟᱲᱦᱟᱣ ᱦᱚᱪᱚ ᱠᱚ, ᱟᱨ ᱚᱱᱟ ᱠᱷᱤᱪᱲᱤ ᱛᱮᱫ ᱠᱚ ᱧᱟᱢᱟ, ᱵᱟᱥ 2 ᱜᱷᱚᱱᱴᱟ ᱜᱮ ᱴᱷᱤᱠ ᱴᱷᱟᱠ ᱯᱟᱲᱦᱟᱣ ᱠᱚ, ᱟᱢ ᱪᱟᱸᱫᱳ ᱨᱮ 100 ᱴᱟᱠᱟ ᱠᱟᱛᱮ ᱞᱟᱜᱟᱜᱼᱟ᱾ ᱱᱚᱜᱼᱚᱭ ᱮᱛᱚᱦᱚᱵ ᱫᱚ ᱱᱚᱝᱠᱟ ᱠᱟᱱᱟ, ᱢᱟᱲᱟᱝ ᱱᱤᱡᱮᱨᱟᱜ ᱴᱟᱠᱟ ᱛᱮ, ᱡᱩᱫᱤᱭᱳ ᱥᱚᱨᱠᱟᱨᱮ ᱮᱢᱚᱜ ᱠᱟᱱᱟ, ᱢᱮᱱᱠᱷᱟᱱ ᱚᱱᱟ ᱡᱩᱞᱩᱯ ᱪᱤᱠᱟᱹᱛᱮᱢ ᱩᱰᱩᱠᱟ? ᱢᱟᱲᱟᱝ ᱮᱛᱚᱦᱚᱵ ᱛᱚ ᱦᱩᱭᱩᱜ ᱛᱟᱢᱟ, ᱛᱤᱸᱜᱩ ᱦᱩᱭᱩᱜ ᱛᱟᱢᱟ᱾ ᱱᱚᱣᱟ ᱟᱵᱮᱫᱚᱱ ᱯᱨᱟᱛᱷᱚᱢᱤᱠ ᱵᱷᱟᱵᱮ ᱱᱚᱰᱮᱱᱤᱡ ᱡᱟᱦᱟᱸᱭ ᱦᱮᱰᱢᱟᱥᱴᱟᱨ ᱢᱮᱱᱟᱭᱟ, ᱩᱱᱤᱭᱟᱜ ᱢᱟᱫᱽᱫᱷᱚᱢ ᱛᱮ ᱮᱥᱟᱭ ᱴᱷᱮᱱ ᱠᱚ ᱚᱞᱟ, ᱴᱷᱤᱠ ᱟᱪᱷᱮ? ᱮᱥᱟᱭ ᱴᱷᱮᱱ ᱡᱚᱠᱷᱚᱱ ᱠᱚ ᱚᱞᱟ, ᱚᱞ ᱠᱟᱛᱮ ᱢᱤᱫ ᱠᱚᱯᱤ ᱫᱚ ᱟᱯᱮ ᱴᱷᱮᱱ ᱠᱚ ᱫᱚᱦᱚᱭᱟ᱾ ᱚᱱᱟ ᱨᱮᱭᱟᱜ ᱱᱤᱨᱫᱤᱥᱴᱚ ᱢᱤᱫᱴᱟᱝ ᱫᱤᱱ ᱢᱚᱫᱽᱫᱷᱮ ᱨᱮ ᱟᱯᱮ ᱯᱮ ᱵᱟᱲᱟᱭ ᱦᱚᱪᱚᱭᱟ ᱡᱮ ᱥᱟᱨ ᱱᱚᱣᱟ ᱨᱮᱭᱟᱜ ᱟᱞᱮ ᱢᱟᱱᱮ ᱪᱮᱫ ᱨᱮᱡᱟᱞᱴ ᱛᱤᱥ ᱞᱮ ᱧᱟᱢᱟ, ᱡᱮ ᱱᱚᱣᱟ ᱤᱫᱤ ᱠᱟᱛᱮ ᱪᱮᱛᱟᱱ ᱫᱷᱟᱯ ᱨᱮ ᱪᱮᱫ ᱠᱚ ᱨᱤᱯᱳᱨᱴ ᱮᱜᱼᱟ, ᱱᱚᱣᱟ ᱡᱮᱱᱚ ᱟᱞᱮ ᱞᱮ ᱧᱟᱢ ᱢᱟ ᱫᱤᱱᱮᱨ ᱫᱤᱱ ᱨᱮ᱾ ᱡᱩᱫᱤ ᱵᱟᱞᱮ ᱧᱟᱢᱟ, ᱛᱟᱦᱚᱞᱮ ᱫᱚ ᱠᱤᱱᱛᱩ ᱟᱨᱦᱚᱸ ᱠᱤᱱᱛᱩ ᱟᱞᱮ ᱫᱚ ᱦᱟᱸᱜ ᱠᱷᱟᱱ ᱥᱮᱠᱮᱱᱰ ᱫᱷᱟᱯ ᱨᱮ ᱥᱴᱮᱯ ᱦᱟᱛᱟᱣ ᱛᱮᱞᱮ ᱵᱚᱲᱦᱮᱜᱼᱟ᱾ ᱟᱪᱪᱷᱟ ᱜᱚᱢᱠᱮ, ᱱᱚᱰᱮ ᱠᱟᱹᱴᱤᱡ ᱤᱧ ᱠᱮᱪᱮᱫ ᱮᱫ ᱵᱤᱱᱟ ᱵᱟᱰᱟᱭ ᱡᱚᱝ ᱞᱟᱹᱜᱤᱫ᱾ ᱟᱞᱮ ᱢᱤᱴᱤᱝ ᱨᱮ ᱱᱟᱜ ᱠᱷᱟᱱ ᱱᱚᱣᱟ ᱠᱚ ᱜᱮᱞᱮ ᱟᱞᱳᱪᱚᱱᱟ ᱞᱮᱫᱟ, ᱱᱚᱣᱟ ᱠᱚᱫᱚ ᱛᱤᱱᱟᱹᱜ ᱫᱷᱟᱹᱨᱤᱡ ᱵᱟᱥᱛᱚᱵ᱾ ᱟᱞᱮ ᱫᱚ ᱵᱟᱝᱞᱟ ᱢᱤᱰᱤᱭᱟᱢ ᱪᱟᱵᱟ ᱫᱚ ᱵᱟᱝᱞᱮ ᱥᱤᱫᱽᱫᱷᱟᱱᱛᱚ ᱟᱠᱟᱫᱼᱟ ᱥᱮ ᱵᱟᱝᱞᱮ ᱢᱮᱱ ᱟᱠᱟᱫᱼᱟ᱾ ᱟᱞᱮ ᱫᱚᱞᱮ ᱢᱮᱱ ᱠᱟᱫᱟ ᱢᱤᱫᱴᱟᱝ ᱥᱟᱵᱡᱮᱠᱴ ᱥᱚᱝᱡᱳᱡᱚᱱ, ᱡᱮ ᱟᱞᱮ ᱡᱮ ᱱᱚᱰᱮ ᱵᱟᱝᱞᱟ ᱵᱟᱝᱞᱮ ᱯᱟᱲᱦᱟᱜᱼᱟ ᱥᱮ ᱵᱟᱝᱞᱮ ᱯᱟᱲᱦᱟᱣ ᱠᱚᱣᱟ ᱜᱤᱫᱽᱨᱟᱹ, ᱱᱚᱝᱠᱟᱱᱟᱜ ᱥᱤᱫᱽᱫᱷᱟᱱᱛᱚ ᱫᱚ ᱱᱟᱜ ᱠᱷᱟᱱ ᱵᱟᱞᱮ ᱛᱮᱭᱟᱨᱟ᱾ ᱟᱞᱮ ᱫᱚᱞᱮ ᱢᱮᱱ ᱠᱟᱫᱟ ᱱᱟᱦᱟᱜ ᱡᱩᱜᱽ ᱨᱮ ᱜᱤᱫᱽᱨᱟᱹ ᱡᱮᱢᱚᱱ ᱤᱝᱞᱤᱥ ᱠᱚ ᱥᱮᱬᱟ ᱦᱚᱪᱚ ᱟᱹᱱᱤᱡ ᱛᱟᱵᱚᱱ, ᱛᱮᱢᱚᱱ ᱵᱟᱝᱞᱟ ᱦᱚᱸᱠᱚ ᱥᱮᱬᱟ ᱦᱚᱪᱚ ᱟᱹᱱᱤᱡ, ᱚᱱᱠᱟᱜᱮ ᱟᱵᱚᱣᱟᱜ ᱟᱭᱳ ᱟᱲᱟᱝ ᱦᱚᱸᱠᱚ ᱥᱮᱬᱟ ᱦᱚᱪᱚ ᱟᱹᱱᱤᱡ᱾ ᱟᱞᱮᱭᱟᱜ ᱫᱚ ᱥᱟᱵᱡᱮᱠᱴ ᱜᱤᱫᱽᱨᱟᱹ ᱢᱤᱫᱴᱟᱝ ᱡᱟᱹᱥᱛᱤᱜ ᱠᱟᱱ ᱛᱟᱠᱚᱣᱟ᱾ ᱱᱚᱣᱟ ᱡᱩᱫᱤ ᱱᱚᱰᱮ ᱥᱚᱝᱡᱳᱡᱚᱱ ᱜᱟᱱ ᱠᱚᱜᱼᱟ, ᱚᱱᱟ ᱦᱚᱛᱮᱡ ᱛᱮ ᱟᱞᱮᱭᱟᱜ ᱩᱫᱽᱫᱮᱥᱥᱚ ᱥᱮ ᱟᱞᱮ ᱟᱥᱟ ᱠᱟᱱᱟᱞᱮ ᱡᱮ ᱢᱤᱫᱴᱟᱝ ᱥᱟᱵᱡᱮᱠᱴ ᱟᱞᱮ ᱥᱚᱝᱡᱳᱡᱚᱱ ᱞᱮ ᱧᱟᱢ᱾ ᱤᱱᱟᱹᱜᱮ᱾ ᱛᱟᱦᱚᱞᱮ ᱛᱷᱚᱲᱟ ᱤᱧᱟᱹᱜ ᱯᱚᱨᱤᱥᱠᱟᱨ ᱦᱚᱪᱚ ᱦᱩᱭᱩᱜ ᱛᱤᱧᱟ᱾ ᱮᱠᱷᱚᱱ ᱟᱯᱮ ᱫᱚ ᱢᱤᱰᱤᱭᱟᱢ ᱫᱚ ᱱᱟᱜ ᱵᱟᱯᱮ ᱠᱷᱚᱡᱚᱜ ᱠᱟᱱᱟ, ᱱᱚᱣᱟ ᱢᱟᱱᱮ ᱵᱩᱡᱷᱟᱹᱣ ᱮᱱᱟ᱾ ᱢᱤᱰᱤᱭᱟᱢ ᱫᱚ ᱵᱟᱝᱟ, ᱡᱟᱥᱴ ᱯᱷᱚᱨ ᱢᱤᱫᱴᱮᱱ ᱥᱟᱵᱡᱮᱠᱴ, ᱥᱟᱱᱛᱟᱞᱤ ᱢᱤᱫᱴᱮᱱ ᱥᱟᱵᱡᱮᱠᱴ ᱛᱟᱦᱮᱱᱟ, ᱢᱟᱱᱮ ᱞᱤᱴᱟᱨᱮᱪᱟᱨ, ᱥᱟᱦᱤᱛᱛᱚ ᱡᱟᱦᱟᱸ ᱠᱚ ᱢᱮᱛᱟᱜᱼᱟ᱾ ᱵᱟᱠᱤ ᱡᱟᱦᱟᱸ ᱞᱮᱠᱟ ᱵᱟᱝᱞᱟ ᱢᱤᱰᱤᱭᱟᱢ ᱚᱱᱠᱟ ᱜᱮ ᱛᱟᱦᱮᱱᱟ᱾ ᱚᱱᱟ ᱛᱮᱫᱚ ᱠᱤᱱᱛᱩ ᱟᱠᱚ ᱱᱟᱜ ᱵᱟᱝ ᱫᱚ ᱵᱟᱠᱚ ᱞᱟᱹᱭᱟ, ᱟᱨ ᱯᱟᱲᱦᱟᱣ ᱦᱚᱸ ᱡᱮ ᱵᱟᱝ ᱦᱩᱭᱩᱜᱼᱟ ᱚᱱᱟ ᱠᱟᱛᱷᱟ ᱦᱚᱸ ᱵᱟᱝ, ᱚᱱᱟ ᱫᱚ ᱟᱹᱰᱤ ᱞᱚᱜᱚᱱ ᱠᱚ ᱜᱨᱚᱦᱚᱱᱟ᱾ ᱠᱟᱨᱚᱱ ᱪᱮᱫᱟᱜ? ᱠᱟᱨᱚᱱ ᱫᱚ ᱱᱚᱣᱟ ᱠᱟᱨᱚᱱ ᱠᱷᱟᱹᱛᱤᱨ ᱛᱮ ᱡᱮ ᱩᱱᱠᱩ ᱠᱚ ᱧᱮᱞ ᱮᱫᱟ ᱢᱤᱰᱤᱭᱟᱢ ᱫᱚ ᱵᱟᱝ ᱪᱟᱵᱟᱜ ᱠᱟᱱᱟ, ᱵᱟᱝ ᱪᱟᱞᱟᱜ, ᱢᱟᱱᱮ ᱩᱴᱷᱟᱹᱜ ᱠᱟᱱᱟ, ᱢᱤᱰᱤᱭᱟᱢ ᱫᱚ ᱛᱟᱦᱮᱱ ᱠᱟᱱᱟ, ᱡᱟᱥᱴ ᱢᱤᱫᱴᱮᱱ ᱥᱟᱵᱡᱮᱠᱴ ᱫᱚᱦᱚᱭ ᱦᱩᱭᱩᱜ ᱠᱟᱱᱟ᱾ ᱱᱤᱭᱟᱹ ᱠᱟᱛᱷᱟ᱾ ᱚᱸᱰᱮ ᱫᱚ ᱦᱚᱭᱛᱳ ᱟᱠᱚ ᱢᱤᱫᱴᱮᱱ ᱵᱮᱵᱚᱥᱛᱷᱟ ᱠᱟᱛᱮ ᱢᱤᱫᱴᱮᱱ ᱥᱟᱱᱛᱟᱲᱤ ᱵᱟᱲᱟᱭᱟᱱ ᱢᱤᱫᱴᱮᱱ ᱢᱟᱪᱮᱫ ᱠᱚ ᱵᱷᱮᱡᱟ ᱫᱟᱲᱮᱭᱟᱭᱟ, ᱵᱷᱮᱡᱟ ᱠᱟᱛᱮ ᱚᱱᱟ ᱫᱚᱠᱚ ᱪᱟᱞᱟᱣ ᱫᱟᱲᱮᱭᱟᱜᱼᱟ᱾ ᱟᱫᱚ ᱤᱧ ᱫᱚᱧ ᱢᱮᱢᱮᱱ ᱠᱟᱱ ᱛᱟᱦᱮᱸ ᱠᱟᱱᱟ ᱡᱮ ᱱᱚᱰᱮ ᱫᱚ ᱟᱯᱮ ᱢᱤᱰᱤᱭᱟᱢ ᱟᱯᱮ ᱥᱮ ᱯᱮ, ᱢᱟᱱᱮ ᱯᱮ ᱥᱩᱫᱷᱩ ᱥᱟᱵᱡᱮᱠᱴ ᱥᱩᱢᱩᱝ? ᱟᱫᱚ ᱱᱤᱛᱚᱜ ᱫᱚ ᱯᱚᱨᱤᱥᱠᱟᱨ ᱮᱱᱟ ᱡᱮ ᱟᱯᱮ ᱫᱚ ᱱᱟᱜ ᱠᱷᱟᱱ ᱢᱤᱰᱤᱭᱟᱢ ᱫᱚ ᱵᱟᱯᱮ ᱠᱷᱚᱡᱚᱜ ᱠᱟᱱᱟ, ᱟᱯᱮ ᱫᱚ ᱡᱟᱥᱴ ᱢᱤᱫᱴᱮᱱ ᱥᱟᱵᱡᱮᱠᱴ ᱞᱮᱠᱟ᱾ ᱱᱚᱣᱟ ᱨᱮᱫᱚ ᱢᱚᱱᱮ ᱦᱩᱭᱩᱜ ᱠᱟᱱᱟ ᱠᱷᱩᱵ ᱮᱠᱴᱟ ᱥᱚᱢᱚᱥᱥᱟ ᱫᱚ ᱵᱟᱝ ᱦᱩᱭᱩᱜᱼᱟ, ᱢᱟᱱᱮ ᱵᱟᱝ ᱦᱩᱭᱩᱜᱼᱟ, ᱚᱱᱟ ᱫᱚ ᱟᱹᱰᱤ ᱞᱚᱜᱚᱱ ᱩᱱᱠᱩ ᱠᱚ ᱵᱟᱛᱟᱣᱟ᱾ ᱡᱮᱦᱮᱛᱩ ᱟᱵᱚ ᱫᱚ ᱥᱤᱰᱩᱞ, ᱢᱟᱱᱮ ᱛᱚᱯᱥᱤᱞ ᱤᱭᱟᱹ ᱠᱟᱱᱟ, ᱵᱷᱟᱥᱟ ᱠᱟᱱᱟ, ᱛᱚ ᱚᱱᱟ ᱠᱷᱮᱛᱨᱮ ᱫᱚ ᱠᱷᱩᱵ ᱮᱠᱴᱟ ᱥᱚᱢᱚᱥᱥᱟ ᱵᱟᱝ ᱦᱩᱭᱩᱜᱼᱟ, ᱚᱱᱟ ᱫᱚ ᱩᱱᱠᱩ ᱠᱚ ᱵᱟᱛᱟᱣᱟ ᱱᱟᱜ᱾ ᱛᱚᱵᱮ ᱢᱤᱰᱤᱭᱟᱢ ᱞᱮᱠᱟᱛᱮ ᱪᱟᱹᱞᱩᱭ ᱞᱮᱠᱷᱟᱱ ᱠᱷᱟᱱ ᱜᱮ ᱱᱟᱜ ᱡᱩᱫᱤ ᱚᱱᱟ ᱥᱤᱫᱽᱫᱷᱟᱱᱛᱚ ᱟᱠᱟᱫ, ᱛᱟᱦᱚᱞᱮ ᱱᱚᱝᱠᱟ ᱟᱹᱰᱤ ᱨᱚᱠᱚᱢ ᱦᱟᱸᱜ ᱠᱚ ᱚᱱᱟ ᱠᱚ ᱵᱩᱡᱷᱟᱹᱣ ᱯᱮᱭᱟ ᱡᱮ ᱱᱚᱣᱟ ᱯᱚᱨᱮ ᱚᱠᱟᱨᱮ ᱪᱟᱞᱟᱜᱼᱟᱭ, ᱱᱤᱭᱟᱹ ᱯᱚᱨᱮ ᱚᱠᱟᱨᱮ ᱦᱟᱭ ᱥᱠᱩᱞ ᱨᱮ ᱯᱟᱲᱦᱟᱜᱼᱟᱭ, ᱚᱠᱟᱨᱮ ᱦᱟᱭᱟᱨ ᱥᱮᱠᱮᱱᱰᱟᱨᱤ ᱯᱟᱲᱦᱟᱜᱼᱟᱭ, ᱠᱚᱞᱮᱡᱽ ᱵᱟᱹᱱᱩᱜ ᱛᱟᱯᱮᱭᱟ, ᱟᱹᱰᱤ ᱨᱚᱠᱚᱢ ᱠᱚ ᱞᱟᱹᱭ ᱮᱫᱟ᱾ ᱛᱚᱵᱮ ᱱᱤᱭᱟᱹ ᱯᱞᱟᱥ ᱯᱚᱭᱮᱱᱴ ᱵᱟᱰᱟᱭ ᱠᱟᱜ ᱢᱟᱵᱚᱱ, ᱱᱤᱛᱚᱜ ᱫᱷᱟᱹᱨᱤᱡ ᱛᱮ ᱱᱚᱜᱼᱚᱭ ᱱᱮᱥ ᱱᱟᱜ ᱯᱳᱭᱞᱳ ᱠᱚᱞᱮᱡᱽ ᱨᱮᱠᱚ ᱵᱚᱞᱚᱱ ᱠᱟᱱᱟ ᱢᱤᱰᱤᱭᱟᱢ ᱟᱠᱟᱱ᱾ ᱟᱫᱚ ᱮᱛᱚᱦᱚᱵ ᱛᱚ ᱠᱟᱹᱴᱤᱡ ᱯᱚᱨᱤᱠᱟᱴᱷᱟᱢᱳ ᱛᱮᱭᱟᱨ ᱛᱮ ᱥᱚᱢᱚᱭ ᱡᱮᱢᱚᱱ ᱞᱟᱜᱟᱜ ᱠᱟᱱᱟ, ᱟᱨ ᱟᱠᱚᱣᱟᱜ ᱢᱤᱫᱴᱮᱱ ᱪᱚᱠᱨᱟᱱᱛᱚ ᱫᱚ ᱪᱟᱞᱟᱜ ᱠᱟᱱ ᱜᱮᱭᱟ᱾ ᱟᱫᱚ ᱱᱚᱜᱼᱚ ᱱᱚᱣᱟ ᱪᱚᱠᱨᱟᱱᱛᱚ, ᱩᱱᱠᱩᱣᱟᱜ ᱪᱚᱠᱨᱟᱱᱛᱚ ᱟᱨ ᱟᱵᱚᱣᱟᱜ ᱯᱨᱚᱪᱮᱥᱴᱟ, ᱱᱚᱣᱟ ᱡᱩᱫᱤ ᱱᱟᱜ ᱴᱷᱤᱠ ᱴᱷᱟᱠ ᱟᱵᱚ ᱵᱚᱱ ᱥᱟᱵ ᱫᱚᱦᱚ ᱫᱟᱲᱮᱭᱟᱜᱼᱟ, ᱛᱟᱦᱚᱞᱮ ᱢᱚᱴᱟᱢᱩᱴᱤ ᱯᱤᱡᱤ ᱫᱷᱟᱹᱨᱤᱡ ᱦᱚᱸ ᱵᱚᱱ ᱥᱮᱴᱮᱨ ᱦᱚᱪᱚ ᱠᱚᱣᱟ᱾ ᱟᱨ ᱢᱤᱫ ᱫᱷᱟᱣ ᱡᱩᱫᱤ ᱦᱚᱨ ᱦᱟᱸᱜ ᱵᱚᱱ ᱤᱭᱟᱹ ᱠᱮᱫᱟ, ᱢᱮᱱᱫᱚ ᱵᱚᱱ ᱛᱮᱭᱟᱨ ᱠᱮᱫᱟ, ᱛᱟᱨᱯᱚᱨᱮ ᱫᱚ ᱟᱫᱚ ᱵᱟᱝ ᱚᱥᱩᱵᱤᱫᱷᱟᱜᱼᱟ᱾ ᱢᱚᱴᱟᱢᱩᱴᱤ ᱩᱱ ᱫᱚ ᱦᱟᱸᱜ ᱠᱷᱟᱱ ᱥᱢᱩᱛᱷᱞᱤ ᱟᱠᱚ ᱡᱟᱦᱟᱸ ᱞᱮᱠᱟ ᱢᱤᱰᱤᱭᱟᱢ ᱞᱮᱠᱟ ᱠᱚ ᱯᱟᱲᱦᱟᱜ ᱠᱟᱱᱟ, ᱟᱵᱚᱨᱮᱱ ᱦᱚᱸ ᱚᱱᱠᱟ ᱠᱚ ᱯᱟᱲᱦᱟᱣ ᱫᱟᱲᱮᱭᱟᱜᱼᱟ᱾ ᱟᱫᱚ ᱱᱤᱛᱚᱜ ᱥᱤᱠᱠᱷᱟ ᱥᱚᱝᱠᱨᱟᱱᱛᱚ ᱵᱤᱥᱚᱭ ᱫᱚ ᱱᱚᱜᱼᱚᱭ ᱟᱯᱮᱭᱟᱜ ᱡᱟᱦᱟᱸ ᱤᱪᱪᱷᱟᱹᱧ ᱢᱮᱱ ᱧᱮᱞ ᱠᱮᱫᱟ, ᱱᱚᱣᱟ ᱫᱚ ᱡᱟᱥᱴ ᱟᱯᱮ ᱮᱥᱟᱭ ᱯᱮ ᱟᱵᱮᱫᱚᱱ ᱞᱮᱠᱷᱟᱱ ᱜᱮ ᱚᱱᱟ ᱫᱚ ᱢᱚᱱᱮ ᱦᱩᱭᱩᱜ ᱠᱟᱱᱟ ᱟᱹᱰᱤ ᱞᱚᱜᱚᱱ ᱜᱮ ᱚᱱᱟ ᱫᱚᱭ ᱵᱟᱛᱟᱣᱟ᱾ ᱚᱱᱟ ᱫᱚ ᱵᱟᱝ ᱥᱚᱢᱚᱥᱥᱟ, ᱟᱹᱰᱤ ᱞᱚᱜᱚᱱ ᱜᱮ ᱱᱟᱜ ᱠᱚ ᱚᱱᱟ ᱫᱚᱠᱚ ᱮᱢᱟ ᱯᱮᱭᱟ᱾ ᱟᱫᱚ ᱤᱧ ᱫᱩᱧ ᱢᱚᱱᱮᱭᱮᱫ ᱛᱟᱦᱮᱸ ᱠᱟᱱᱟ ᱡᱟᱹᱱᱤᱡ ᱟᱯᱮ ᱫᱚ ᱢᱤᱰᱤᱭᱟᱢ ᱞᱮᱠᱟ ᱯᱮ ᱠᱷᱚᱡᱚᱜ ᱠᱟᱱᱟ᱾ ᱮᱱᱠᱷᱟᱱ ᱫᱚ ᱪᱤᱠᱟᱹᱜᱼᱟ, ᱡᱟᱦᱟᱸᱭ ᱱᱟᱜ ᱢᱟᱪᱮᱫ ᱠᱚ ᱵᱟᱦᱟᱞᱤ ᱟᱠᱟᱱᱟ, ᱟᱵᱟᱨ ᱱᱩᱠᱩ ᱠᱚ ᱢᱟᱱᱮ ᱟᱸᱥ ᱦᱤᱡᱩᱜᱼᱟ᱾ ᱞᱟᱹᱭ ᱠᱚ ᱟᱵᱟᱨ ᱱᱚᱰᱮ ᱠᱚ ᱢᱤᱰᱤᱭᱟᱢ ᱠᱮᱜᱼᱟ, ᱢᱟᱱᱮ ᱛᱟᱦᱞᱮ ᱩᱱᱠᱤᱱ ᱢᱟ ᱦᱟᱸᱜ ᱵᱟᱝᱞᱟ ᱢᱤᱰᱤᱭᱟᱢ ᱨᱮᱱ ᱠᱟᱱᱟ ᱠᱤᱱ᱾ ᱛᱟᱦᱞᱮ ᱥᱟᱱᱛᱟᱲᱤ ᱨᱮᱭᱟᱜ ᱥᱚ ᱦᱚᱸ ᱵᱟᱹᱱᱩᱜ ᱟᱱ ᱛᱟᱹᱠᱤᱱᱟ, ᱟᱨ ᱵᱟᱹᱠᱤᱱ ᱨᱚᱲ ᱫᱟᱲᱮᱭᱟᱜᱼᱟ, ᱵᱟᱹᱠᱤᱱ ᱚᱞ ᱫᱟᱲᱮᱭᱟᱜᱼᱟ, ᱥᱚᱢᱚᱥᱥᱟ ᱦᱩᱭᱩᱜ ᱜᱮᱭᱟ᱾ ᱛᱚᱵᱮ ᱥᱩᱫᱷᱩ ᱥᱟᱵᱡᱮᱠᱴ ᱞᱮᱠᱟ ᱛᱮᱠᱷᱟᱱ ᱫᱚ ᱢᱚᱴᱟᱢᱩᱴᱤ ᱢᱤᱫᱴᱟᱝ ᱠᱚ ᱵᱷᱮᱡᱟ ᱫᱟᱲᱮᱭᱟᱭᱟ, ᱡᱟᱦᱟᱸ ᱠᱷᱚᱱ ᱜᱮ ᱟᱠᱚ ᱫᱚ ᱡᱮ ᱯᱮᱨᱟ ᱴᱤᱪᱟᱨ ᱜᱮ ᱦᱩᱭᱩᱜ ᱵᱟ ᱯᱟᱨᱢᱟᱱᱮᱱᱴ ᱴᱤᱪᱟᱨ ᱜᱮ ᱦᱩᱭᱩᱜ, ᱡᱮ ᱥᱟᱱᱛᱟᱲᱤ ᱨᱚᱲᱮ ᱵᱟᱲᱟᱭᱟ ᱟᱨ ᱚᱞᱪᱤᱠᱤ ᱯᱟᱲᱦᱟᱣ ᱫᱟᱲᱮᱭᱟᱜᱼᱟᱭ, ᱚᱞ ᱫᱟᱲᱮᱭᱟᱜᱼᱟᱭ, ᱮᱱᱠᱷᱟᱱ ᱜᱮ ᱛᱚ ᱥᱚᱢᱚᱥᱥᱟ ᱥᱚᱢᱟᱫᱷᱟᱱᱟ, ᱟᱨ ᱵᱟᱹᱠᱤ ᱥᱚᱢᱚᱥᱥᱟ ᱵᱟᱹᱱᱩᱜᱼᱟ᱾ ᱱᱚᱣᱟ ᱫᱚ ᱢᱚᱱᱮ ᱦᱩᱭᱩᱜ ᱠᱟᱱᱟ ᱟᱹᱰᱤ ᱞᱚᱜᱚᱱ ᱛᱮᱜᱮ ᱟᱯᱮᱭᱟᱜ ᱠᱚ ᱵᱟᱛᱟᱣᱟ᱾ ᱛᱚᱵᱮ ᱟᱵᱮᱫᱚᱱ ᱯᱮ, ᱦᱮᱰᱢᱟᱥᱴᱟᱨ ᱡᱟᱦᱟᱸᱭ ᱢᱮᱱᱟᱭᱟ ᱩᱱᱤᱭᱟᱜ ᱢᱟᱫᱽᱫᱷᱚᱢ ᱛᱮ ᱪᱳᱫᱟ ᱦᱮᱰᱢᱟᱥᱴᱟᱨ ᱱᱚᱝᱠᱟ ᱠᱟᱛᱮ ᱮᱥᱟᱭ ᱮᱢᱟᱭ ᱯᱮ, ᱴᱷᱤᱠ ᱜᱮᱭᱟ? ᱮᱥᱟᱭ ᱮᱢ ᱠᱟᱛᱮ ᱟᱯᱮ ᱴᱷᱮᱱ ᱢᱤᱫᱴᱮᱱ ᱠᱚᱯᱤ ᱠᱚ ᱫᱚᱦᱚ ᱠᱮᱜᱼᱟ ᱟᱨ ᱢᱤᱫᱴᱮᱱ ᱠᱚᱯᱤ ᱫᱚ ᱟᱯᱮ ᱮᱢ ᱠᱮᱫᱟ᱾ ᱚᱱᱟ ᱱᱤᱨᱫᱤᱥᱴᱚ ᱫᱤᱱ ᱛᱟᱭᱚᱢ ᱟᱨᱦᱚᱸ ᱢᱤᱫᱴᱮᱱ ᱛᱚᱫᱵᱤᱞ ᱦᱟᱛᱟᱣ ᱯᱮ᱾ ᱟᱞᱚ ᱯᱮ ᱢᱟᱱᱮ ᱢᱚᱱᱮᱭᱟ ᱡᱮ ᱡᱚᱛᱚ ᱦᱩᱭ ᱜᱚᱫ ᱮᱱᱟ, ᱚᱱᱠᱟ ᱫᱚ ᱵᱟᱝ᱾ ᱡᱟᱦᱟᱸᱴᱟᱜ ᱟᱵᱚᱣᱟᱜ ᱥᱚᱢᱚᱥᱥᱟ ᱡᱮ ᱠᱳᱱᱳ ᱵᱤᱥᱚᱭ ᱨᱮᱜᱮ, ᱚᱱᱟ ᱫᱚ ᱱᱚᱣᱟ ᱠᱟᱱᱟ, ᱟᱵᱮᱫᱚᱱ ᱠᱮᱜᱼᱟᱹᱧ ᱟᱫᱚ ᱚᱲᱟᱜ ᱨᱤᱧ ᱡᱟᱹᱯᱤᱫ ᱠᱟᱜ ᱠᱟᱱᱟ᱾ ᱚᱸᱰᱮ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱟᱫᱚ ᱚᱱᱮ ᱢᱤᱫ ᱫᱷᱟᱣ ᱨᱮ ᱡᱚᱛᱚ ᱢᱤᱫ ᱪᱩᱞᱦᱟᱹ ᱥᱮ ᱚᱱᱮ ᱥᱟᱦᱟᱱᱮᱢ ᱴᱷᱮᱠᱟᱣ ᱦᱚᱴᱚᱣᱟᱜ ᱛᱮᱢ ᱡᱩᱞ ᱦᱚᱴᱚᱣᱟᱜ ᱛᱮ ᱟᱫᱚᱢ ᱥᱟᱦᱟᱭᱮᱱᱟ᱾ ᱟᱫᱚ ᱤᱬᱤᱡ ᱮᱱᱟ ᱥᱮ ᱡᱩᱞᱩᱜ ᱠᱟᱱ ᱜᱮᱭᱟ, ᱛᱚᱫᱵᱤᱨ ᱵᱟᱵᱚᱱ ᱛᱚᱫᱵᱤᱨᱟ᱾ ᱟᱫᱚ ᱚᱱᱟ ᱛᱚᱫᱵᱤᱨ ᱜᱮ ᱦᱩᱭᱩᱜ ᱠᱟᱱᱟ ᱢᱟᱨᱟᱝ ᱠᱟᱛᱷᱟ᱾ ᱟᱨ ᱚᱱᱟ ᱛᱚᱫᱵᱤᱨ ᱞᱮᱠᱷᱟᱱ ᱪᱤᱠᱟᱹᱜᱼᱟ? ᱛᱟᱦᱚᱞᱮ ᱞᱚᱜᱚᱱ ᱜᱮ ᱡᱟᱦᱟᱸ ᱵᱚᱱ ᱠᱷᱚᱡᱚᱜ ᱠᱟᱱ ᱫᱚ ᱞᱚᱜᱚᱱ ᱫᱷᱟᱨᱟ ᱜᱮ ᱦᱩᱭᱩᱜᱼᱟ᱾ ᱤᱱᱟᱹ ᱯᱚᱨᱤᱧ ᱢᱮᱱᱟ ᱚᱱᱟ ᱥᱤᱠᱠᱷᱟ ᱨᱮᱭᱟᱜ ᱱᱚᱰᱮ ᱫᱚ ᱡᱟᱦᱟᱸᱭ ᱠᱚ ᱯᱟᱲᱦᱟᱜ ᱛᱟᱯᱮᱭᱟ, ᱩᱱᱠᱩ ᱫᱚ ᱢᱚᱴᱟᱢᱩᱴᱤ ᱦᱟᱯᱮᱱ ᱫᱤᱱ ᱨᱮ ᱡᱩᱫᱤ ᱠᱚ ᱯᱟᱲᱦᱟᱜ ᱠᱷᱟᱱ ᱫᱚ, ᱥᱟᱵᱡᱮᱠᱴ ᱞᱮᱠᱟ ᱠᱟᱛᱮ ᱛᱟᱦᱮᱱ ᱛᱟᱠᱚᱣᱟ, ᱩᱱᱠᱩ ᱫᱚ ᱯᱚᱨᱚᱵᱚᱨᱛᱤ ᱠᱟᱞ ᱨᱮ ᱡᱩᱫᱤ ᱞᱟᱯᱷᱟᱝ ᱥᱮᱪᱮᱫ ᱠᱚ ᱪᱟᱞᱟᱜᱼᱟ, ᱚᱸᱰᱮ ᱫᱚ ᱦᱚᱭᱛᱳ ᱟᱨ ᱤᱛᱤᱦᱟᱥ ᱵᱷᱩᱜᱳᱞ ᱦᱮᱱ ᱛᱮᱱ ᱡᱟᱦᱟᱸ ᱵᱤᱜᱽᱜᱟᱱ ᱴᱤᱜᱽᱜᱟᱱ ᱚᱱᱟ ᱠᱚᱫᱚ ᱱᱟᱜ ᱠᱷᱟᱱ ᱵᱟᱝᱞᱟ ᱛᱮᱜᱮ ᱠᱚ ᱯᱟᱲᱦᱟᱜᱼᱟ᱾ ᱟᱨ ᱡᱩᱫᱤ ᱩᱱᱠᱩ ᱚᱱᱟᱨᱥ ᱦᱤᱥᱟᱹᱵ ᱛᱮ ᱥᱟᱱᱛᱟᱲᱤ ᱠᱚ ᱯᱟᱲᱦᱟᱜᱼᱟ, ᱛᱟᱦᱚᱞᱮ ᱫᱚᱠᱚ ᱧᱟᱢᱟ᱾ ᱟᱨ ᱛᱟᱭᱚᱢ ᱫᱟᱨᱟᱢ ᱛᱮ ᱪᱮᱫ ᱪᱟᱹᱠᱨᱤ ᱵᱚᱱ ᱧᱟᱢᱟ ᱵᱟᱵᱚᱱ ᱧᱟᱢᱟ, ᱚᱱᱟ ᱠᱟᱛᱷᱟ ᱫᱚ ᱵᱟᱝ, ᱱᱤᱛᱚᱜ ᱫᱚ ᱟᱞᱚᱯᱮ ᱠᱩᱠᱢᱩᱭᱟ᱾ ᱡᱮ ᱟᱵᱚᱣᱟᱜ ᱡᱟᱦᱟᱸ ᱛᱤᱱᱟᱹᱜ ᱱᱤᱛᱚᱜ ᱧᱮᱞᱚᱜ ᱠᱟᱱᱟ ᱮᱰᱩᱠᱮᱥᱚᱱ ᱯᱚᱞᱤᱥᱤ ᱥᱮ ᱥᱤᱥᱴᱮᱢ ᱨᱮ, ᱡᱷᱚᱛᱚ ᱦᱚᱲ ᱜᱮ ᱱᱤᱭᱟᱹ ᱠᱚ ᱩᱭᱦᱟᱹᱨ ᱮᱫᱟ ᱡᱮ ᱵᱷᱟᱜᱮ ᱧᱚᱜ ᱤᱧ ᱯᱟᱲᱦᱟᱣ ᱦᱚᱪᱚᱭᱮᱭᱟ ᱟᱨ ᱪᱟᱹᱠᱨᱤᱧ ᱧᱟᱢ ᱦᱚᱪᱚᱭᱮᱭᱟ᱾ ᱢᱮᱱᱠᱷᱟᱱ ᱛᱮᱦᱮᱧ ᱠᱷᱚᱱᱟᱜ 10 ᱵᱚᱪᱷᱚᱨ ᱞᱟᱦᱟ ᱪᱟᱹᱠᱨᱤ ᱧᱟᱢᱚᱜ ᱨᱮᱭᱟᱜ ᱡᱷᱚᱛᱚ ᱥᱤᱥᱴᱮᱢ ᱠᱤᱱᱛᱩ ᱵᱟᱹᱭ ᱵᱟᱹᱭ ᱛᱮ ᱡᱷᱚᱛᱚ ᱠᱚ ᱵᱚᱱᱫᱚ ᱟᱠᱟᱫᱟ᱾ ᱟᱫᱚ ᱵᱚᱱᱫᱚ ᱟᱠᱟᱫ ᱠᱚ, ᱚᱱᱟ ᱯᱮ ᱵᱩᱡᱷᱟᱹᱣ ᱫᱟᱲᱮᱭᱟᱜ ᱠᱟᱱᱟ ᱥᱮ ᱵᱟᱝ? ᱱᱚᱰᱮ ᱡᱟᱦᱟᱸᱭ ᱠᱚ ᱵᱟᱹᱵᱩ ᱢᱟᱹᱭ ᱛᱟᱠᱚ ᱞᱟᱯᱷᱟᱝ ᱥᱮᱪᱮᱫ ᱠᱚ ᱥᱮᱪᱮᱫ ᱟᱠᱟᱱᱟ, ᱮᱠᱷᱚᱱᱳ ᱜᱟᱹᱭ ᱠᱚ ᱢᱟᱦᱨᱟ ᱵᱟᱲᱟᱭᱮᱫ ᱠᱚᱣᱟ, ᱠᱟᱰᱟ ᱠᱚ ᱜᱩᱯᱤ ᱵᱟᱲᱟᱭᱮᱫ ᱠᱚᱣᱟ, MA B.Ed ᱯᱟᱥ ᱠᱟᱛᱮ ᱢᱮᱱᱟᱜ ᱟᱠᱟᱫ ᱠᱚᱜᱮᱭᱟ᱾ ᱨᱤᱠᱨᱩᱴᱢᱮᱱᱴ ᱵᱟᱝ ᱦᱩᱭᱩᱜ ᱠᱟᱱᱟ, ᱟᱨ ᱵᱟᱝ ᱦᱩᱭᱩᱜ ᱨᱮᱭᱟᱜ ᱠᱟᱨᱚᱱ ᱦᱚᱸ ᱢᱮᱱᱟᱜᱼᱟ᱾ ᱟᱫᱚ ᱱᱚᱣᱟ ᱫᱚ ᱱᱤᱛᱚᱜ ᱨᱮᱭᱟᱜ ᱫᱚ ᱵᱟᱝ, 10 ᱵᱚᱪᱷᱚᱨ ᱞᱟᱦᱟ ᱠᱷᱚᱱ ᱚᱱᱟ ᱦᱮᱡ ᱟᱹᱜᱩ ᱟᱠᱟᱱᱟ᱾ ᱟᱫᱚ ᱱᱤᱛᱚᱜ ᱡᱷᱚᱛᱚ ᱦᱚᱲ ᱵᱚᱱ ᱢᱚᱱᱮᱭᱮᱫᱟ, ᱤᱧ ᱜᱤᱫᱽᱨᱟᱹᱧ ᱯᱟᱲᱦᱟᱣᱮᱭᱟ, ᱫᱚᱢᱮᱧ ᱯᱟᱲᱦᱟᱣᱮᱭᱟ, IA, BA, MAᱧ ᱯᱟᱲᱦᱟᱣ ᱦᱚᱪᱚᱭᱮᱭᱟ, ᱯᱨᱚᱯᱷᱮᱥᱚᱱᱟᱞ ᱰᱤᱜᱽᱨᱤᱧ ᱠᱚᱨᱟᱣ ᱦᱚᱪᱚᱭᱮᱭᱟ, ᱪᱟᱹᱠᱨᱤ ᱛᱤᱧᱟ᱾ ᱟᱞᱚᱯᱮ ᱟᱥᱟᱜᱼᱟ᱾ ᱱᱤᱛᱚᱜ ᱞᱟᱹᱠᱛᱤᱭᱟᱵᱚᱱᱟ ᱩᱱᱠᱩ ᱡᱟᱦᱟᱸ ᱛᱤᱱᱟᱹᱜ ᱜᱮ ᱢᱮᱫ ᱢᱟᱨᱥᱟᱞ ᱟᱠᱚ, ᱢᱮᱫ ᱢᱟᱨᱥᱟᱞ ᱥᱟᱶ ᱥᱟᱶᱛᱮ ᱩᱱᱠᱩ ᱠᱤᱪᱷᱩ ᱵᱷᱚᱠᱮᱥᱚᱱᱟᱞ ᱠᱚ ᱠᱚᱨᱟᱣ ᱦᱚᱪᱚ ᱦᱩᱭᱩᱜᱼᱟ, ᱵᱷᱚᱠᱮᱥᱚᱱᱟᱞ ᱴᱨᱮᱱᱤᱝ᱾ ᱵᱷᱚᱠᱮᱥᱚᱱᱟᱞ ᱴᱨᱮᱱᱤᱝ ᱫᱚ ᱪᱟᱹᱠᱨᱤ ᱡᱟ ᱵᱟᱭ ᱥᱮ ᱧᱟᱢ ᱠᱮᱫ, ᱢᱮᱱᱠᱷᱟᱱ ᱚᱲᱟᱜ ᱨᱮ ᱫᱩᱲᱩᱵ ᱫᱩᱲᱩᱵ ᱮᱢᱚᱱ ᱠᱤᱪᱷᱩ ᱜᱩᱞᱳ ᱠᱟᱹᱢᱤ ᱠᱟᱹᱢᱤ ᱫᱟᱲᱮᱭᱟᱜᱼᱟᱭ, ᱡᱮᱴᱟ ᱡᱟᱦᱟᱸ ᱠᱟᱹᱢᱤ ᱠᱟᱹᱢᱤ ᱞᱮᱠᱷᱟᱱ ᱟᱡᱟᱜ ᱜᱷᱟᱨᱚᱸᱡᱽ ᱫᱚ ᱥᱩᱠ, ᱢᱟᱱᱮ ᱥᱩᱠ ᱥᱟᱶᱟᱨ ᱛᱮ ᱪᱟᱞᱟᱜᱼᱟ᱾ ᱚᱱᱟ ᱵᱷᱚᱠᱮᱥᱚᱱᱟᱞ ᱴᱨᱮᱱᱤᱝ ᱞᱟᱹᱜᱤᱫ ᱟᱵᱚ ᱫᱚ ᱠᱚᱢ ᱥᱮ ᱠᱚᱢ ᱟᱵᱚᱨᱮᱱ ᱜᱤᱫᱽᱨᱟᱹ ᱫᱚᱵᱚᱱ ᱛᱮᱭᱟᱨ ᱠᱚᱣᱟ᱾ ᱟᱨ ᱱᱚᱣᱟ ᱵᱷᱚᱠᱮᱥᱚᱱᱟᱞ ᱨᱮᱫᱚ ᱤᱧᱟᱹᱜ ᱯᱟᱹᱛᱭᱟᱹᱣ ᱢᱮᱱᱟᱜᱼᱟ, ᱟᱵᱚᱨᱮᱱ ᱜᱤᱫᱽᱨᱟᱹ ᱫᱚ ᱟᱹᱰᱤ, ᱢᱟᱱᱮ, ᱟᱹᱰᱤ ᱠᱮᱴᱮᱡ ᱠᱚ ᱫᱟᱲᱮᱭᱟᱜᱼᱟ᱾ ᱪᱮᱫᱟᱜ ᱪᱮ 2 ᱥᱮᱨᱢᱟ ᱤᱧ ᱦᱚᱸ ᱴᱮᱠᱱᱤᱠᱮᱞ ᱤᱧ ᱴᱨᱮᱱᱤᱝ ᱟᱠᱟᱫᱟ ᱱᱚᱣᱟ ᱨᱟᱝᱜᱟᱢᱟᱴᱤ ITI᱾ ᱚᱱᱟᱨᱤᱧ ᱧᱮᱞ ᱟᱠᱟᱫᱟ, ᱛᱷᱤᱭᱳᱨᱤᱴᱤᱠᱟᱞ ᱡᱟᱦᱟᱸ ᱞᱮᱠᱟ ᱜᱮ ᱦᱩᱭᱩᱜ, ᱯᱨᱮᱠᱴᱤᱠᱮᱞ ᱟᱞᱮ ᱛᱤᱱᱟᱹᱜ ᱥᱟᱱᱛᱟᱲ ᱜᱤᱫᱽᱨᱟᱹ ᱞᱮ ᱛᱟᱦᱮᱸ ᱠᱟᱱᱟ, ᱯᱨᱮᱠᱴᱤᱠᱮᱞ ᱨᱮᱫᱚ ᱤᱱᱥᱴᱨᱟᱠᱴᱚᱨ ᱯᱚᱨᱡᱚᱱᱛᱚ ᱠᱚ ᱦᱟᱨᱟᱣ ᱟᱠᱟᱱᱟ᱾ ᱵᱩᱡᱷᱟᱹᱣ ᱠᱮᱫᱟ? ᱤᱱᱥᱴᱨᱟᱠᱴᱚᱨ ᱢᱟᱱᱮ ᱡᱟᱦᱟᱸᱭ ᱟᱠᱚ, ᱢᱟᱱᱮ ᱟᱞᱮ ᱠᱚ ᱪᱮᱫ ᱟᱞᱮᱭᱟ ᱟᱨᱠᱤ, ᱩᱱᱠᱩ ᱯᱚᱨᱡᱚᱱᱛᱚ ᱞᱮ ᱦᱟᱨᱟᱣ ᱟᱠᱟᱫ ᱠᱚᱣᱟ᱾ ᱱᱚᱣᱟ ᱨᱮᱠᱚᱨᱰ ᱢᱮᱱᱟᱜᱼᱟ᱾ ᱱᱚᱣᱟ ᱥᱩᱨ ᱨᱮ ᱤᱧᱟᱹᱜ ᱡᱟᱦᱟᱸ ᱥᱚᱢᱚᱭ ᱨᱮᱭᱟᱜ ᱤᱧ ᱞᱟᱹᱭᱫᱟ, ᱱᱚᱰᱮ ᱱᱚᱣᱟ ᱟᱵᱟᱥ ᱨᱤᱱᱤᱡ ᱢᱤᱫᱴᱮᱱ ᱵᱟᱹᱵᱩ ᱜᱤᱫᱽᱨᱟᱹᱭ ᱛᱟᱦᱮᱸ ᱠᱟᱱᱟ, ᱧᱩᱛᱩᱢ ᱫᱚ ᱦᱩᱭᱩᱜ ᱠᱟᱱᱟ ᱠᱤᱥᱚᱞᱚᱭ ᱢᱮᱱᱛᱮ, ᱯᱨᱟᱭᱢᱟᱨᱤ ᱨᱮ ᱧᱟᱢ ᱟᱠᱟᱫ᱾ ᱩᱱᱤ ᱛᱟᱦᱮᱸ ᱠᱟᱱᱟ ᱠᱤᱱᱱᱟᱲᱤ ᱨᱤᱱᱤᱡ ᱩᱯᱮᱱ ᱠᱤᱥᱠᱩ ᱟᱹᱱᱤᱡ ᱠᱚᱲᱟ ᱜᱤᱫᱽᱨᱟᱹ, ᱪᱟᱹᱠᱨᱤ ᱢᱚᱱᱮ ᱦᱚᱭ ᱯᱩᱞᱤᱥ ᱨᱮ ᱧᱟᱢ ᱞᱮᱜᱼᱟ, ᱵᱟᱹᱜᱤ ᱟᱠᱟᱫ᱾ ᱩᱱᱤ ᱩᱯᱮᱱ ᱠᱤᱥᱠᱩ ᱯᱷᱤᱴᱟᱨ ᱰᱤᱯᱟᱨᱴᱢᱮᱱᱴ ᱨᱮ ᱛᱟᱦᱮᱸ ᱠᱟᱱᱟ᱾ ᱪᱮᱫᱟᱜ ᱠᱟᱹᱴᱤᱡ ᱪᱩᱞᱩᱝ ᱚᱱᱟ ᱫᱚᱧ ᱞᱟᱹᱭ ᱫᱚᱨᱠᱟᱨᱟ, ᱤᱧ ᱢᱚᱱᱮᱭᱮᱫᱟ ᱪᱮᱫᱟᱜ ᱵᱷᱚᱠᱮᱥᱚᱱᱟᱞ ᱴᱨᱮᱱᱤᱝ ᱫᱚᱨᱠᱟᱨ ᱠᱟᱱᱟ᱾ ᱟᱡᱟᱜ ᱯᱷᱤᱰᱟᱨ ᱰᱤᱯᱟᱨᱴᱢᱮᱱᱴ ᱤᱱᱥᱴᱨᱟᱠᱴᱚᱨ ᱢᱤᱫᱴᱮᱱ ᱵᱤᱱᱴᱷᱤ ᱟᱹᱜᱩ ᱞᱮᱫᱼᱟᱭ ᱞᱟᱥᱮᱨ ᱞᱟᱹᱜᱤᱫ ᱟᱭᱟᱜ ᱚᱲᱟᱜ ᱠᱷᱚᱱ᱾ ᱟᱫᱚᱭ ᱞᱟᱥᱮᱨᱮᱫ ᱠᱷᱟᱱ ᱛᱷᱤᱭᱳᱨᱤᱴᱤᱠᱟᱞ ᱢᱟ 100% ᱜᱮ ᱧᱟᱢ ᱟᱠᱟᱫ, ᱟᱫᱚ ᱯᱨᱮᱠᱴᱤᱠᱟᱞ ᱫᱚ ᱛᱷᱚᱲᱤ ᱩᱱᱠᱩ ᱫᱚ ᱟᱵᱚᱣᱟᱜ ᱛᱤ ᱞᱮᱠᱟ ᱫᱚ ᱡᱚᱥ ᱛᱟᱠᱚᱣᱟ᱾ ᱚᱱᱟ ᱵᱤᱱᱴᱷᱤ ᱜᱮ ᱞᱟᱥᱮᱨ ᱞᱟᱥᱮᱨ ᱛᱮ ᱱᱚᱝᱠᱟᱭ ᱞᱟᱥᱮᱨ ᱠᱮᱫ ᱛᱮ ᱢᱟᱱᱮ ᱩᱱ ᱢᱟᱨᱟᱝ ᱚᱥᱟᱨ ᱵᱤᱱᱴᱷᱤ ᱪᱟᱵᱟ ᱩᱛᱟᱹᱨ ᱠᱮᱫᱟᱭ᱾ ᱟᱫᱚ ᱱᱟᱛᱮ ᱪᱟᱵᱟᱜ ᱠᱟᱱ ᱠᱷᱟᱱ ᱟᱫᱚᱭ ᱞᱟᱹᱭ, "ᱮ ᱠᱤᱥᱠᱩ, ᱭᱟ, ᱪᱮᱫ ᱞᱮᱠᱟ ᱵᱟᱹᱧ ᱜᱟᱱᱮᱫ ᱫᱚ, ᱢᱟᱥᱮ ᱟᱢ ᱠᱟᱹᱴᱤᱡ ᱥᱟᱵ ᱢᱮ᱾" ᱟᱫᱚ ᱞᱟᱹᱭ, "ᱥᱟᱨ, ᱟᱢ ᱫᱚ ᱥᱚᱡᱷᱮ ᱥᱚᱡᱷᱮᱢ ᱞᱟᱥᱮᱨᱮᱫ ᱫᱚ, ᱚᱱᱟ ᱢᱟ ᱫᱚ ᱠᱷᱚᱭᱚᱜᱼᱟ ᱡᱚᱛᱚ᱾ ᱟᱢ ᱫᱚ ᱱᱚᱣᱟ ᱥᱟᱭᱤᱰ ᱛᱮ ᱠᱟᱹᱴᱤᱡ ᱟᱨ ᱱᱚᱣᱟ ᱥᱟᱭᱤᱰ ᱛᱮ ᱠᱟᱹᱴᱤᱡ, ᱛᱟᱨᱯᱚᱨᱮ ᱛᱟᱞᱟ ᱨᱮᱭᱟᱜ ᱥᱤᱨᱟᱹᱢ ᱧᱮᱞᱟ ᱥᱚᱡᱷᱮ ᱢᱮᱱᱟᱜᱼᱟ ᱥᱮ ᱵᱟᱝ, ᱮᱱᱠᱷᱟᱱ ᱜᱮᱛᱚ ᱟᱢᱟᱜ ᱫᱚ ᱫᱷᱟᱨ ᱴᱟᱜ ᱫᱚ ᱴᱷᱤᱠᱚᱜᱼᱟ᱾ ᱟᱢ ᱫᱚ ᱠᱷᱟᱹᱞᱤ ᱚᱱᱟ ᱥᱚᱢᱟᱱ ᱛᱮᱜᱮᱢ ᱜᱟᱥᱟᱣᱮᱫ ᱫᱚ, ᱚᱱᱟ ᱫᱚ ᱪᱟᱵᱟᱜ ᱵᱟᱝᱠᱷᱟᱱ ᱫᱚ᱾" ᱟᱫᱚᱭ ᱞᱟᱹᱭᱟ, "ᱢᱟᱥᱮ ᱛᱟᱦᱞᱮ ᱟᱢ ᱡᱟᱥᱴ 2 ᱢᱤᱱᱤᱴ ᱨᱮ ᱞᱟᱥᱮᱨ ᱟᱫᱮ ᱛᱟᱦᱮᱸᱫ, 2 ᱢᱤᱱᱤᱴ ᱨᱮ᱾" ᱟᱫᱚ ᱛᱤ ᱠᱚᱭ ᱥᱟᱵ ᱵᱟᱲᱟ ᱠᱮᱫ ᱛᱟᱭᱟ, ᱞᱟᱹᱭᱮᱜᱼᱟ, "ᱟᱪᱪᱷᱟ, ᱟᱢᱟᱜ ᱛᱤ ᱫᱚ ᱪᱮᱫ ᱛᱮ ᱛᱮᱭᱟᱨ ᱢᱮᱱᱟᱜᱼᱟ?" ᱞᱟᱹᱭᱮᱜᱼᱟ, "ᱥᱟᱨ, ᱱᱚᱣᱟ ᱫᱚ ᱪᱮᱫ ᱤᱧ ᱞᱟᱹᱭᱟ? ᱟᱢ ᱫᱚ ᱤᱱᱥᱴᱨᱟᱠᱴᱚᱨ ᱠᱟᱱᱟᱢ, ᱵᱟᱹᱧ ᱞᱟᱹᱭᱟ ᱩᱱᱟᱹᱜ ᱥᱴᱩᱰᱮᱱᱴ ᱛᱟᱞᱟ ᱨᱮᱫᱚ᱾ ᱛᱚᱵᱮ ᱟᱢ ᱞᱟᱥᱮᱨ ᱞᱟᱹᱜᱤᱫ ᱮᱢ ᱟᱹᱜᱩ ᱞᱮᱭᱟ ᱵᱤᱱᱴᱷᱤ, ᱪᱟᱵᱟ ᱠᱮᱭᱟᱢ, ᱛᱚᱵᱮ ᱥᱟᱨᱮᱡ ᱡᱟᱦᱟᱸ ᱛᱤᱱᱟᱹᱜ ᱛᱟᱦᱮᱸ ᱠᱟᱱᱟ ᱚᱸᱰᱮ ᱠᱷᱚᱱ ᱜᱮ ᱞᱟᱥᱮᱨ ᱞᱟᱹᱜᱤᱫ ᱧᱟᱢᱟᱜ ᱢᱮ, ᱱᱤᱭᱟᱹ ᱜᱮ ᱤᱧ ᱫᱚ ᱠᱟᱹᱢᱤ᱾" ᱡᱟᱦᱟᱸ ᱡᱤᱱᱤᱥ ᱮ ᱯᱷᱤᱴᱤᱝᱟ, ᱯᱷᱤᱴᱤᱝ ᱨᱮ ᱵᱟᱨᱭᱟ ᱢᱮᱬᱦᱮᱫ ᱡᱚᱠᱷᱚᱱ ᱢᱤᱫ ᱴᱷᱮᱱ ᱮ ᱯᱷᱤᱴᱤᱝᱟ, ᱯᱷᱟᱭᱞᱤᱝ ᱠᱟᱛᱮ ᱵᱟᱢ ᱴᱷᱟᱹᱣᱠᱟᱹ ᱫᱟᱲᱮᱭᱟᱜᱼᱟ ᱡᱮ ᱵᱟᱨᱭᱟ ᱢᱮᱬᱦᱮᱫ ᱢᱤᱫ ᱴᱷᱮᱱ ᱡᱚᱭᱮᱱ ᱟᱠᱟᱱᱟ᱾ ᱩᱱᱤ ᱩᱯᱮᱱ ᱠᱤᱥᱠᱩ, ᱠᱤᱥᱞᱚᱭ ᱵᱟᱹᱵᱩ ᱫᱚ ᱢᱚᱱᱮ ᱦᱚᱭ ᱩᱱᱤ ᱫᱚ ᱴᱟᱨᱱᱟᱨ ᱨᱮ ᱛᱟᱦᱮᱸ ᱠᱟᱱᱟ ᱟᱨ ᱤᱧ ᱫᱚ ᱣᱟᱭᱟᱨᱢᱮᱱ ᱨᱤᱧ ᱛᱟᱦᱮᱸ ᱠᱟᱱᱟ᱾ ᱱᱚᱝᱠᱟ ᱜᱮ ᱟᱨ ᱢᱤᱫᱴᱟᱝ ᱮ ᱛᱟᱦᱮᱸ ᱠᱟᱱᱟ ᱡᱷᱟᱲᱠᱷᱚᱸᱰ ᱨᱤᱱᱤᱡ, ᱩᱱᱤ ᱫᱚ ᱤᱞᱮᱠᱴᱨᱤᱥᱤᱭᱟᱱ ᱨᱮ, ᱥᱟᱱᱛᱟᱲ ᱜᱮ, ᱩᱱᱤ ᱦᱚᱸ ᱵᱷᱟᱹᱜᱤᱭᱟ᱾ ᱛᱚ ᱱᱚᱣᱟ ᱵᱷᱳᱠᱮᱥᱚᱱᱟᱞ ᱴᱨᱮᱱᱤᱝ ᱞᱮᱠᱷᱟᱱ ᱪᱮᱫ ᱦᱩᱭᱩᱜᱼᱟ? ᱱᱤᱛᱚᱜ ᱫᱚ ᱡᱟᱦᱟᱸᱭ ᱠᱚᱣᱟᱜ ᱵᱷᱳᱠᱮᱥᱚᱱᱟᱞ ᱴᱨᱮᱱᱤᱝ ᱢᱮᱱᱟᱜᱼᱟ, ᱩᱱᱠᱩ ᱫᱚ ᱠᱤᱱᱛᱩ ᱪᱟᱹᱠᱨᱤ ᱥᱚᱢᱟᱱ ᱜᱮ ᱠᱤᱱᱛᱩ ᱚᱲᱟᱜ ᱨᱮᱠᱚ ᱠᱟᱹᱢᱤᱭᱮᱫᱟ᱾ ᱟᱯᱮ ᱱᱚᱣᱟ ᱢᱚᱴᱚᱨ ᱜᱮᱨᱮᱡᱽ ᱯᱮ ᱪᱟᱞᱟᱣ ᱞᱮᱱᱠᱷᱟᱱ ᱠᱳᱱᱳ ᱫᱤᱱ ᱯᱮ ᱧᱮᱞ ᱟᱠᱟᱫᱼᱟ ᱚᱱᱟ ᱜᱮᱨᱮᱡᱽ ᱨᱮ ᱡᱮ ᱢᱟᱱᱮ ᱠᱟᱹᱢᱤ ᱜᱮ ᱵᱟᱠᱚ ᱧᱟᱢᱮᱫᱼᱟ, ᱱᱚᱝᱠᱟ ᱢᱮᱱᱟᱜᱼᱟ? ᱚᱸᱰᱮ ᱵᱟᱠᱚ ᱠᱟᱹᱢᱤ ᱫᱟᱲᱮᱭᱟᱜ ᱠᱟᱱᱟ, ᱱᱩᱱᱟᱹᱜ ᱢᱚᱴᱚᱨ ᱥᱟᱭᱠᱮᱞ ᱜᱟᱫᱟᱜ ᱠᱟᱱᱟ ᱡᱮ ᱠᱟᱹᱢᱤ ᱦᱚᱲ ᱜᱮ ᱵᱚᱨᱚᱝ ᱵᱟᱹᱱᱩᱜ ᱟᱠᱟᱫ ᱠᱚᱣᱟ᱾ ᱩᱱᱠᱩ ᱵᱟᱠᱚ, ᱢᱟᱱᱮ ᱫᱤᱱᱮᱨ ᱫᱤᱱ ᱨᱮ ᱡᱷᱚᱛᱚ ᱵᱟᱠᱚ ᱠᱚᱢᱯᱞᱤᱴ ᱫᱟᱲᱮᱭᱟᱜ ᱠᱟᱱᱟ᱾ ᱛᱟᱦᱞᱮ ᱡᱟᱦᱟᱸᱭ ᱡᱩᱫᱤ ᱢᱚᱴᱚᱨ ᱥᱟᱭᱠᱮᱞ ᱨᱮᱭᱟᱜ ᱤᱭᱟᱹ ᱛᱟᱦᱮᱱ ᱛᱟᱭᱟ, ᱛᱟᱦᱞᱮ ᱩᱱᱤ ᱵᱟᱭ ᱟᱹᱥᱩᱞᱚᱜᱼᱟ? ᱟᱨ ᱱᱤᱛᱚᱜ ᱜᱟᱹᱰᱤ ᱥᱟᱵ ᱟᱠᱟᱫ ᱥᱮ, ᱜᱟᱹᱰᱤ ᱥᱟᱵ ᱢᱟᱱᱮ ᱜᱮ ᱛᱤᱱᱟᱹᱜ, ᱡᱟᱦᱟᱸᱭ ᱜᱟᱹᱰᱤ ᱠᱚᱯᱮ ᱪᱟᱞᱟᱣᱮᱫ ᱯᱮ ᱵᱩᱡᱷᱟᱹᱣ ᱫᱟᱲᱮᱭᱟᱜ ᱠᱟᱱᱟ᱾ ᱩᱱᱤ ᱡᱩᱫᱤ ᱜᱟᱹᱰᱤ ᱟᱢᱟᱜ ᱥᱟᱵ ᱥᱟᱹᱨᱟᱹᱭ ᱞᱟᱹᱜᱤᱫ ᱥᱟᱵ ᱟᱠᱟᱫ ᱢᱟᱱᱮ ᱜᱮ ᱪᱮᱫ? ᱥᱮ ᱚᱲᱟᱜ ᱡᱩᱫᱤ ᱟᱢ ᱣᱟᱭᱟᱨᱢᱮᱱ ᱢᱤᱫᱴᱟᱝ ᱤᱞᱮᱠᱴᱨᱤᱥᱤᱭᱟᱱ ᱮᱢ ᱟᱹᱜᱩ ᱞᱮᱠᱷᱟᱱ, ᱡᱩᱫᱤ ᱟᱡ ᱡᱚᱱᱛᱨᱚᱯᱟᱹᱛᱤ ᱥᱟᱵ ᱟᱠᱟᱫ ᱠᱷᱟᱱ ᱜᱮ ᱢᱚᱴᱟᱢᱩᱴᱤ 300 ᱴᱟᱠᱟ ᱫᱚ ᱯᱟᱠᱠᱟ, ᱥᱮ ᱵᱟᱝ? ᱟᱵᱚ ᱚᱲᱟᱜ ᱨᱮ ᱟᱢ ᱥᱮᱛᱟᱜ 7ᱴᱟ ᱠᱷᱚᱱ ᱛᱟᱨᱟᱥᱤᱧ 3ᱴᱟ, 2:30ᱴᱟ ᱫᱷᱟᱹᱨᱤᱡ ᱮᱢ ᱠᱟᱹᱢᱤᱭᱟ, ᱛᱤᱱᱟᱹᱜ ᱵᱚᱱ ᱧᱟᱢᱟ? ᱩᱱᱤ ᱫᱚ ᱡᱚᱴᱮᱫ ᱟᱠᱟᱫ ᱥᱮ, ᱵᱷᱳᱠᱮᱥᱚᱱᱟᱞ ᱴᱨᱮᱱᱤᱝ ᱨᱮᱭᱟᱜ ᱚᱱᱟ ᱢᱤᱫᱴᱟᱝ ᱯᱞᱟᱥ ᱯᱚᱭᱮᱱᱴ ᱢᱮᱱᱟᱜᱼᱟ᱾ ᱦᱚᱭᱛᱳ ᱞᱟᱯᱷᱟᱝ ᱥᱮᱪᱮᱫ ᱵᱟᱝ ᱨᱮᱦᱚᱸ 12 ᱠᱞᱟᱥ ᱫᱷᱟᱹᱨᱤᱡ ᱛᱮ ᱟᱵᱚᱨᱮᱱ ᱫᱚᱠᱚ ᱯᱟᱲᱦᱟᱣ ᱫᱟᱲᱮᱭᱟᱜᱼᱟ᱾ 12 ᱠᱞᱟᱥ ᱨᱮᱜᱮ ᱛᱚ ᱱᱚᱜᱼᱚ ᱱᱟ ᱵᱷᱳᱠᱮᱥᱚᱱᱟᱞ ᱴᱨᱮᱱᱤᱝ ᱨᱮᱭᱟᱜ ᱥᱩᱡᱳᱜᱽ ᱵᱮᱵᱚᱥᱛᱷᱟ ᱢᱮᱱᱟᱜᱼᱟ᱾ ᱱᱚᱝᱠᱟ ᱠᱟᱛᱮ ᱟᱨ ᱢᱚᱱᱮ ᱠᱟᱜ ᱢᱮ ᱪᱟᱥ ᱟᱵᱟᱫ ᱠᱟᱛᱮ, ᱱᱚᱣᱟ ᱦᱚᱸ ᱢᱤᱫᱴᱟᱝ ᱥᱤᱥᱴᱮᱢ ᱢᱮᱱᱟᱜᱼᱟ, ᱡᱟᱦᱟᱸ ᱪᱟᱥ ᱟᱵᱟᱫ ᱫᱚ ᱟᱫᱷᱩᱱᱤᱠ ᱯᱨᱚᱡᱩᱠᱛᱤ ᱯᱨᱚᱭᱳᱜᱽ ᱠᱟᱛᱮ ᱠᱚᱢ ᱥᱚᱢᱚᱭ ᱨᱮ ᱠᱚᱢ ᱦᱟᱥᱟ ᱨᱮ ᱟᱹᱰᱤ ᱵᱟᱹᱲᱛᱤ ᱯᱷᱚᱞᱚᱱ ᱦᱩᱭᱩᱜᱼᱟ᱾ ᱱᱚᱣᱟ ᱦᱚᱸ ᱠᱤᱱᱛᱩ ᱚᱞᱚᱜ ᱯᱟᱲᱦᱟᱜ ᱵᱟᱢ ᱪᱮᱫ ᱞᱮᱠᱷᱟᱱ ᱚᱱᱟ ᱟᱱᱩᱯᱟᱛᱤᱠ ᱦᱟᱨ ᱛᱮ ᱛᱤᱱᱟᱹᱜ ᱜᱟᱱ ᱟᱢ ᱫᱚ ᱠᱷᱚᱛ ᱥᱟᱨ ᱫᱚᱨᱠᱟᱨᱟ, ᱛᱤᱱᱟᱹᱜ ᱜᱟᱱ ᱨᱟᱥᱟᱭᱚᱱᱤᱠ ᱥᱟᱨ ᱫᱚᱨᱠᱟᱨᱟ, ᱚᱱᱟ ᱟᱱᱩᱯᱟᱛᱤᱠ ᱦᱟᱨ ᱛᱮᱢ ᱮᱢ ᱞᱮᱠᱷᱟᱱ ᱴᱷᱤᱠ ᱥᱟᱺᱦᱤᱡ ᱛᱮ ᱟᱢᱟᱜ ᱯᱷᱚᱞᱚᱱ ᱦᱩᱭᱩᱜᱼᱟ᱾ ᱠᱟᱰᱟ ᱞᱮᱠᱟ ᱵᱚᱱ ᱠᱷᱟᱴᱟᱜ ᱠᱟᱱᱟ, ᱢᱮᱱᱠᱷᱟᱱ ᱵᱟᱵᱚᱱ ᱠᱩᱲᱟᱹᱜᱼᱟ, ᱱᱚᱣᱟ ᱡᱤᱱᱤᱥ ᱫᱚ ᱟᱫᱚ ᱵᱟᱝ ᱦᱩᱭᱩᱜᱼᱟ᱾ ᱡᱚᱛᱚ ᱠᱤᱪᱷᱩ ᱜᱮ ᱢᱟᱯ ᱡᱳᱯ ᱠᱟᱛᱮ ᱪᱟᱞᱟᱜ ᱦᱩᱭᱩᱜᱼᱟ᱾ ᱡᱟᱦᱟᱸ ᱡᱤᱱᱤᱥ ᱫᱚ ᱩᱱᱠᱩᱣᱟᱜ ᱢᱮᱱᱟᱜ ᱠᱷᱟᱹᱛᱤᱨ ᱛᱮ ᱥᱚᱵ ᱥᱚᱢᱚᱭ ᱟᱵᱚ ᱫᱚ ᱩᱱᱠᱩ ᱥᱚᱢᱚᱠᱚᱠᱠᱷᱚ ᱵᱟᱵᱚᱱ ᱦᱩᱭᱩᱜ ᱠᱟᱱᱟ᱾ ᱮᱵᱟᱨ ᱱᱚᱜᱼᱚᱭ ᱡᱮ ᱟᱯᱮ ᱥᱟᱵᱡᱮᱠᱴ ᱦᱤᱥᱟᱹᱵ ᱛᱮ ᱱᱚᱰᱮ ᱯᱟᱲᱦᱟᱣ ᱯᱮ ᱞᱟᱹᱭ ᱠᱮᱫ ᱫᱚ, ᱯᱟᱲᱦᱟᱣ ᱨᱮᱫᱚ ᱠᱳᱱᱳ ᱚᱥᱩᱵᱤᱫᱷᱟ ᱵᱟᱹᱱᱩᱜᱼᱟ᱾ ᱱᱚᱣᱟ ᱫᱚ ᱯᱞᱟᱥ ᱯᱚᱭᱮᱱᱴ ᱟᱯᱮ ᱠᱚ ᱮᱢᱟ ᱯᱮᱭᱟ, ᱵᱟᱝ ᱦᱚᱸ ᱵᱟᱠᱚ ᱞᱟᱹᱭᱟ, ᱯᱟᱲᱦᱟᱣ ᱨᱮᱭᱟᱜ ᱟᱠᱚ ᱚᱫᱷᱤᱠᱟᱨ ᱠᱚ ᱮᱢᱟ ᱯᱮᱭᱟ᱾ ᱠᱤᱱᱛᱩ ᱱᱚᱰᱮ ᱦᱚᱸ ᱵᱟᱰᱟᱭ ᱫᱚᱨᱠᱟᱨᱚᱜᱼᱟ ᱡᱮ ᱜᱤᱫᱽᱨᱟᱹ ᱠᱚ ᱯᱟᱲᱦᱟᱜᱼᱟ, ᱟᱫᱚ ᱟᱯᱮ ᱦᱚᱸ ᱚᱲᱟᱜ ᱨᱮ ᱠᱤᱱᱛᱩ ᱯᱟᱲᱦᱟᱣ ᱦᱩᱭᱩᱜ ᱛᱟᱯᱮᱭᱟ᱾ ᱪᱮᱫᱟᱜ ᱯᱟᱲᱦᱟᱣ ᱦᱩᱭᱩᱜ ᱛᱟᱯᱮᱭᱟ? ᱠᱟᱨᱚᱱ ᱦᱩᱭᱩᱜ ᱠᱟᱱᱟ, ᱞᱤᱴᱟᱨᱮᱪᱟᱨ ᱢᱤᱫᱴᱮᱱ ᱥᱟᱦᱤᱛᱛᱚ ᱠᱟᱱᱟ ᱛᱚ ᱱᱚᱣᱟ᱾ ᱟᱫᱚ ᱪᱮᱫ ᱠᱚ ᱯᱟᱲᱦᱟᱜᱼᱟ? ᱟᱯᱮ ᱢᱟ ᱯᱮ ᱵᱷᱮᱡᱟ ᱠᱚᱣᱟ, ᱥᱠᱩᱞ ᱯᱮ ᱵᱷᱮᱡᱟ ᱠᱚᱣᱟ, ᱵᱳᱭ ᱠᱚ ᱜᱟᱵᱞᱟ ᱤᱫᱤᱭᱟᱠᱚ, ᱦᱤᱡᱩᱜ ᱟᱠᱚ, ᱢᱤᱰ ᱰᱮ ᱢᱤᱞ ᱠᱚ ᱡᱚᱢᱟ ᱠᱚ, ᱨᱩᱣᱟᱹᱲᱟ᱾ ᱟᱨ ᱢᱟᱪᱮᱫ ᱵᱟᱝ ᱧᱟᱢ ᱵᱷᱳᱨ ᱫᱚ ᱪᱤᱠᱟᱹᱜᱼᱟ ᱱᱟᱦᱟᱜ ᱠᱷᱟᱱ? ᱚᱱᱠᱟ ᱜᱮ ᱪᱟᱞᱟᱜᱼᱟ, ᱟᱫᱚ ᱠᱷᱤᱪᱲᱤ ᱠᱚ ᱡᱚᱢᱟ ᱠᱚ, ᱨᱩᱣᱟᱹᱲᱟ ᱠᱚ᱾ ᱟᱨ ᱡᱩᱫᱤ ᱟᱯᱮᱭᱟᱜ ᱱᱤᱡᱮᱨᱟᱜ ᱪᱮᱥᱴᱟ ᱛᱟᱦᱮᱱ ᱠᱷᱟᱱ ᱠᱟᱹᱴᱤᱡ ᱚᱲᱟᱜ ᱠᱚᱨᱮ ᱯᱮ ᱪᱮᱫ ᱟᱠᱚᱣᱟ, ᱟᱨ ᱵᱟᱝᱠᱷᱟᱱ ᱫᱚ ᱚᱱᱟ ᱞᱤᱴᱟᱨᱮᱪᱟᱨ ᱫᱚ ᱩᱱᱠᱩ ᱫᱚᱠᱚ ᱪᱤᱠᱟᱹᱜᱼᱟ? ᱯᱟᱲᱦᱟᱣ ᱫᱚᱠᱚ ᱯᱟᱲᱦᱟᱜᱼᱟ, ᱢᱮᱱᱠᱷᱟᱱ ᱡᱟᱦᱟᱸ ᱞᱮᱠᱟ ᱯᱟᱲᱦᱟᱣ ᱠᱟᱛᱮ ᱟᱠᱚᱣᱟᱜ ᱢᱟᱱᱮ ᱵᱩᱫᱽᱫᱷᱤ ᱫᱟᱲᱮ ᱵᱤᱠᱟᱥ ᱥᱮ ᱦᱟᱨᱟ ᱵᱩᱨᱩᱜ ᱨᱮᱭᱟᱜ, ᱚᱱᱠᱟ ᱫᱚ ᱵᱟᱝ ᱦᱩᱭᱩᱜᱼᱟ᱾ ᱛᱟᱦᱚᱞᱮ ᱟᱯᱮ ᱯᱟᱲᱦᱟᱣ ᱦᱩᱭᱩᱜ ᱛᱟᱯᱮᱭᱟ᱾ ᱟᱫᱚ ᱱᱚᱰᱮ ᱱᱟᱜ ᱯᱮ ᱞᱟᱹᱭᱟ, "ᱜᱚᱢᱠᱮ, ᱟᱞᱮ ᱫᱚ ᱚᱞᱪᱤᱠᱤ ᱫᱚᱞᱮ ᱵᱟᱲᱟᱭ ᱛᱮ", ᱱᱚᱣᱟ ᱯᱨᱚᱥᱱᱚ ᱦᱤᱡᱩᱜᱼᱟ ᱛᱚ᱾ ᱛᱚ ᱟᱞᱮ ᱦᱚᱸ ᱛᱚ ᱠᱟᱱᱟ ᱜᱮᱛᱚ, ᱵᱟᱞᱮ ᱴᱷᱟᱹᱣᱠᱟᱹᱭᱟ᱾ ᱛᱚ ᱨᱚᱲ ᱫᱚᱯᱮ ᱫᱟᱲᱮᱭᱟᱜᱼᱟ᱾ ᱛᱚ ᱨᱚᱲ ᱯᱮ ᱫᱟᱲᱮᱭᱟᱜ ᱠᱷᱟᱱ ᱫᱚ ᱚᱞ ᱪᱮᱫᱚᱜ ᱨᱮᱭᱟᱜ ᱫᱚ ᱟᱵᱚᱣᱟᱜ ᱥᱟᱱᱛᱟᱲᱤ ᱨᱮᱫᱚ ᱱᱚᱰᱮ ᱟᱢᱫᱟᱧ ᱧᱮᱞᱮᱫ ᱠᱚᱣᱟ, ᱤᱧ ᱯᱟᱹᱴᱷᱩᱣᱟᱹ ᱜᱮ ᱢᱮᱱᱟᱜ ᱠᱚᱣᱟ, ᱟᱢᱫᱟ ᱜᱮ ᱪᱚᱝ, ᱟᱢᱫᱟᱧ ᱧᱮᱞ ᱧᱟᱢᱮᱫ ᱠᱚᱣᱟ ᱟᱨᱠᱤ᱾ ᱚᱞ ᱪᱮᱫᱚᱜ ᱫᱚ ᱟᱵᱚᱣᱟᱜ ᱥᱟᱱᱛᱟᱲᱤ ᱯᱟᱹᱨᱥᱤ ᱨᱮᱭᱟᱜ ᱚᱞᱪᱤᱠᱤ ᱪᱮᱫᱚᱜ ᱫᱚ ᱚᱱᱞᱤ 7 ᱰᱮᱡ, ᱢᱮᱱᱫᱚ 7 ᱫᱤᱱ ᱜᱮ ᱞᱟᱜᱟᱜᱼᱟ᱾ ᱱᱚᱣᱟ ᱫᱚ ᱢᱟᱱᱮ ᱜᱮᱨᱮᱱᱴᱤ ᱠᱟᱛᱮ ᱤᱧ ᱞᱟᱹᱭ ᱫᱟᱲᱮᱭᱟᱜᱼᱟ, 7 ᱫᱤᱱ ᱵᱟᱝ ᱯᱟᱨᱚᱢᱚᱜᱼᱟ, ᱡᱷᱚᱛᱚ ᱯᱮ ᱪᱮᱫ ᱫᱟᱲᱮᱭᱟᱜᱼᱟ᱾ ᱪᱮᱫ ᱵᱟᱯᱮ ᱪᱮᱫ ᱫᱟᱲᱮᱭᱟᱜᱼᱟ? ᱢᱤᱫᱴᱮᱱ ᱱᱟᱦᱮᱞ ᱨᱮ ᱤᱥᱤ ᱵᱟᱢ ᱧᱮᱞ ᱟᱠᱟᱫᱼᱟ? ᱤᱥᱤ ᱵᱟᱯᱮ ᱧᱮᱞ ᱟᱠᱟᱫᱼᱟ? ᱤᱥᱤ ᱟᱢ, ᱤᱧ, ᱟᱨ ᱦᱩᱲᱩ ᱯᱮ ᱤᱨᱮᱜᱼᱟ, ᱠᱟᱭᱨᱟ ᱫᱟᱨᱮ ᱞᱤᱰᱩᱨ ᱟᱠᱟᱱᱟ᱾ ᱱᱚᱜᱼᱚᱭ ᱛᱚ ᱪᱤᱛᱟᱹᱨ ᱛᱚ᱾ ᱚᱱᱟ ᱪᱤᱛᱟᱹᱨ ᱧᱮᱞ ᱠᱟᱛᱮ ᱫᱚ ᱚᱠᱟ ᱫᱚ ᱤ, ᱚᱠᱟ ᱫᱚ ᱩ, ᱚᱠᱟ ᱫᱚ ᱤᱥ, ᱱᱚᱜᱼᱚ ᱱᱚᱣᱟ ᱠᱚᱜᱮ ᱠᱟᱛᱷᱟ᱾ ᱢᱮᱫ ᱛᱮᱢ ᱧᱮᱞᱟ ᱟᱨ ᱢᱚᱪᱟ ᱛᱮᱢ ᱨᱚᱲᱟ᱾ ᱨᱚᱲᱮᱜᱼᱟ ᱵᱚᱱ, ᱠᱷᱟᱹᱞᱤ ᱢᱮᱫ ᱛᱮᱜᱮ ᱠᱟᱹᱴᱤᱡ ᱵᱚᱱ ᱫᱤᱥᱟᱹᱭᱟ ᱚᱠᱟ ᱠᱷᱚᱱ ᱱᱚᱣᱟ ᱠᱚ ᱦᱮᱡ ᱟᱠᱟᱱᱟ᱾ ᱤᱱᱟᱹ ᱢᱚᱱᱮ ᱵᱚᱱ ᱫᱚᱦᱚ ᱠᱮᱫ ᱠᱷᱟᱱ ᱜᱟᱨ ᱵᱚᱱ ᱪᱤᱠᱷᱱᱟᱹ ᱠᱮᱫ, ᱜᱟᱨ ᱪᱤᱠᱷᱱᱟᱹ ᱵᱚᱱ ᱪᱮᱫ ᱠᱮᱜᱼᱟ, ᱯᱟᱲᱦᱟᱣ ᱫᱚ ᱠᱳᱱᱳ ᱵᱮᱯᱟᱨ ᱜᱮ ᱵᱟᱝ ᱠᱟᱱᱟ᱾ ᱟᱫᱚ ᱱᱚᱣᱟ ᱯᱟᱲᱦᱟᱣ ᱞᱮᱱᱠᱷᱟᱱ ᱱᱚᱣᱟᱴᱟᱜ ᱛᱮ ᱪᱮᱫ ᱯᱮ ᱧᱟᱢᱟ? ᱯᱨᱚᱛᱷᱚᱢᱚᱛᱚ ᱦᱟᱸᱜ ᱚᱠᱠᱷᱚᱨ ᱯᱮ ᱪᱮᱫ ᱠᱮᱜᱼᱟ, ᱱᱚᱣᱟ ᱚᱠᱠᱷᱚᱨ ᱰᱮᱵᱷᱞᱚᱯ ᱞᱟᱹᱜᱤᱫ ᱛᱮ ᱠᱟᱹᱢᱤ ᱨᱮᱯᱮ ᱞᱟᱜᱟᱣᱟ᱾ ᱢᱮᱱᱫᱚ ᱡᱟᱦᱟᱱᱟᱜ ᱚᱱᱮ ᱯᱮ ᱫᱩᱲᱩᱵ ᱠᱟᱱᱟ ᱥᱮ ᱯᱮ ᱵᱚᱛᱚᱨ ᱯᱮ ᱵᱩᱡᱷᱟᱹᱣᱮᱜᱼᱟ ᱡᱮ ᱟᱞᱮ ᱱᱚᱣᱟ ᱵᱟᱝ ᱦᱩᱭ ᱟᱞᱮ ᱠᱟᱱᱟ, ᱦᱟᱱᱟ ᱵᱟᱝ ᱦᱩᱭ ᱟᱞᱮ ᱠᱟᱱᱟ, ᱥᱟᱱᱛᱟᱲᱤ ᱛᱮᱯᱮ ᱚᱞᱟ, ᱯᱚᱧᱪᱟᱭᱮᱛ ᱯᱮ ᱮᱢᱟ, ᱚᱧᱪᱚᱞ ᱨᱮᱯᱮ ᱮᱢᱟ, ᱵᱞᱚᱠ ᱨᱮᱯᱮ ᱮᱢᱟ᱾ ᱮᱢ ᱥᱤᱥᱴᱮᱢ ᱢᱟ ᱚᱱᱟ ᱢᱟ ᱞᱟᱹᱭ ᱦᱩᱭ ᱠᱟᱱᱟ, ᱢᱤᱫᱴᱮᱱ ᱯᱮ ᱮᱢ ᱠᱮᱜᱼᱟ, ᱢᱤᱫᱴᱮᱱ ᱫᱚ ᱚᱸᱰᱮ ᱨᱤᱥᱤᱵᱷ ᱢᱮᱱᱛᱮ ᱚᱞ ᱠᱟᱛᱮ ᱟᱯᱮ ᱴᱷᱮᱱ ᱯᱮ ᱫᱚᱦᱚ ᱠᱮᱜᱼᱟ᱾ ᱱᱮᱠᱥᱴ ᱢᱤᱫ ᱥᱚᱯᱛᱟᱦᱚ ᱯᱚᱨᱮ ᱯᱮ ᱪᱟᱞᱟᱜᱼᱟ, ᱠᱟᱨᱚᱱ ᱥᱮᱸᱜᱮᱞ ᱩᱥᱠᱩᱨᱟᱜ ᱦᱩᱭᱩᱜᱼᱟ, ᱤᱬᱤᱡ ᱮᱱᱟ ᱯᱟᱞᱮ᱾ ᱱᱚᱣᱟ ᱫᱚ ᱟᱞᱚ ᱯᱮ ᱦᱤᱲᱤᱧᱟ᱾ ᱛᱟᱦᱞᱮ ᱱᱮᱠᱥᱴ ᱢᱤᱫ ᱥᱚᱯᱛᱟᱦᱚ ᱯᱚᱨᱮ ᱯᱮ ᱪᱟᱞᱟᱜᱼᱟ, ᱜᱚᱢᱠᱮ ᱤᱧᱟᱹᱜ ᱪᱮᱫ ᱪᱤᱠᱟᱹ ᱟᱠᱟᱱᱟ? ᱩᱱᱤ ᱞᱟᱹᱭᱟ, ᱮᱴᱟ ᱡᱮ ᱟᱢᱨᱟ ᱠᱤ ᱛᱟ ᱯᱚᱲᱛᱮ ᱯᱟᱨᱪᱷᱤ ᱱᱟ, ᱵᱟᱢ ᱵᱟᱲᱟᱭᱟ᱾ 10% ᱟᱞᱮᱭᱟᱜ ᱡᱟᱦᱟᱸ ᱨᱮ ᱤᱭᱟᱹ ᱞᱮᱠᱷᱟ ᱢᱮᱱᱟᱜ ᱠᱚᱣᱟ ᱥᱟᱱᱛᱟᱲᱤ ᱯᱟᱹᱨᱥᱤ, ᱚᱸᱰᱮ ᱚᱯᱷᱤᱥᱤᱭᱟᱞ ᱞᱮᱝᱜᱩᱭᱮᱡᱽ ᱢᱮᱱᱛᱮ ᱥᱮᱠᱮᱱᱰ ᱞᱮᱝᱜᱩᱭᱮᱡᱽ ᱜᱷᱳᱥᱚᱱᱟ ᱟᱠᱟᱱᱟ, ᱵᱟᱲᱟᱭ ᱟᱠᱟᱫ ᱯᱮ ᱥᱮ ᱵᱟᱝ? ᱵᱟᱝ, ᱵᱟᱠᱚ ᱞᱟᱹᱭ ᱫᱟᱲᱮᱭᱟᱜᱼᱟ᱾